ᱢᱟᱲᱟᱝ ᱨᱮ ᱤᱥᱥᱚᱨᱮ ᱥᱟᱨᱦᱟᱣ ᱠᱚᱜ ᱛᱮ ᱩᱱᱤᱭᱟᱜ ᱫᱟᱭᱟ ᱟᱨ ᱫᱩᱞᱟᱹᱲ ᱤᱭᱟᱹ ᱛᱮᱜᱮ ᱛᱤᱦᱤᱧ ᱦᱟᱹᱵᱤᱡ ᱟᱵᱚ ᱡᱚᱛᱚ ᱠᱚ ᱢᱚᱡᱽ ᱱᱟᱯᱟᱭ ᱢᱮᱱᱟᱜ ᱵᱚᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱥᱟᱹᱨᱤᱜᱮ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱡᱟᱦᱟᱸᱭ ᱠᱩᱥᱤ ᱦᱚᱪᱚ ᱠᱚ ᱞᱟᱹᱜᱤᱫ ᱫᱚ ᱟᱵᱚᱣᱟᱜ ᱢᱚᱡᱽ ᱪᱟᱹᱞᱤ ᱪᱚᱞᱚᱱ, ᱢᱚᱡᱽ ᱵᱮᱵᱚᱦᱟᱨ ᱟᱨ ᱢᱚᱡᱽ ᱨᱚᱲ ᱩᱱᱠᱩ ᱴᱷᱮᱱ ᱵᱚᱱ ᱥᱚᱫᱚᱨ ᱫᱟ, ᱟᱫᱚ ᱩᱱᱤ ᱫᱚᱭ ᱠᱩᱥᱤᱜ ᱠᱟᱱᱟ᱾ ᱚᱱᱠᱟᱜᱮ ᱟᱵᱚᱨᱮᱱ ᱥᱤᱥᱤᱨᱡᱟᱹᱣᱤᱡ ᱤᱥᱥᱚᱨ ᱵᱟᱵᱟ ᱟᱵᱚᱣᱟᱜ ᱡᱤᱭᱚᱱ ᱨᱮ ᱪᱮᱫ ᱞᱮᱠᱟᱭ ᱠᱩᱥᱤᱜᱼᱟ? ᱡᱩᱫᱤ ᱠᱩᱥᱤ ᱞᱮᱱᱠᱷᱟᱡ ᱥᱟᱹᱨᱤᱜᱮ ᱩᱱᱤ ᱱᱚᱡᱚᱨ ᱨᱮ ᱟᱵᱚ ᱟᱹᱰᱤ ᱢᱚᱡᱽ ᱜᱤᱫᱽᱨᱟᱹ ᱵᱚᱱ ᱦᱩᱭᱩᱜᱼᱟ᱾ ᱦᱮᱸ, ᱤᱧ ᱜᱮ ᱟᱯᱮᱨᱮᱱ ᱵᱚᱭᱦᱟ ᱯᱭᱟᱨᱮᱞᱟᱞ ᱢᱟᱨᱟᱱᱰᱤ, ᱱᱚᱣᱟ ᱟᱞᱯᱷᱟ ᱟᱨ ᱳᱢᱮᱜᱟ ᱥᱚᱢᱵᱟᱫ ᱤᱭᱩᱴᱩᱵᱽ ᱪᱮᱱᱮᱞ ᱨᱮ ᱤᱧᱟᱹᱜ ᱢᱚᱱ ᱚᱱᱛᱚᱨ ᱠᱷᱚᱱ ᱟᱹᱰᱤ ᱨᱟᱹᱥᱠᱟᱹ ᱥᱟᱞᱟᱜ ᱱᱚᱣᱟ ᱵᱷᱤᱰᱤᱭᱳ ᱨᱮ ᱱᱤᱛᱚᱜ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ, ᱡᱚᱛᱚ ᱠᱚ ᱡᱤᱥᱩ ᱢᱟᱨᱟᱝ᱾ ᱛᱮᱦᱮᱧᱟᱜ ᱵᱷᱤᱰᱤᱭᱳ ᱨᱮᱵᱚᱱ ᱧᱮᱞᱟ ᱤᱥᱥᱚᱨ ᱪᱮᱫ ᱞᱮᱠᱟᱢ ᱫᱮᱣᱟ ᱥᱮᱣᱟᱣᱟᱭᱟ ᱟᱨ ᱪᱮᱫ ᱞᱮᱠᱟᱢ ᱢᱟᱱᱚᱛᱮᱭᱟ, ᱡᱮᱢᱚᱱ ᱩᱱᱤ ᱟᱢᱮ ᱵᱷᱚᱨᱟᱢ ᱟᱨ ᱟᱢᱟᱜ ᱡᱤᱭᱚᱱ ᱛᱩᱞᱩᱡ ᱟᱨ ᱟᱢᱟᱜ ᱯᱤᱲᱦᱤ ᱯᱤᱲᱦᱤ ᱵᱷᱚᱨᱟ᱾ ᱱᱚᱣᱟ ᱵᱟᱵᱚᱫ ᱛᱮ ᱤᱥᱥᱚᱨᱟᱜ ᱫᱷᱚᱨᱚᱢ ᱠᱟᱛᱷᱟ ᱥᱚᱥᱛᱚᱨ ᱠᱷᱚᱡ ᱟᱵᱚ ᱯᱩᱥᱴᱟᱹᱣ ᱛᱮᱵᱚᱱ ᱵᱟᱰᱟᱭᱟ᱾ ᱚᱱᱟ ᱤᱭᱟᱹᱛᱮ ᱵᱷᱤᱰᱤᱭᱳ ᱢᱟ ᱢᱩᱪᱟᱹᱫ ᱦᱟᱹᱵᱤᱡ ᱧᱮᱞ ᱢᱮ, ᱟᱞᱚᱢ ᱥᱠᱤᱯᱟ, ᱟᱞᱚᱢ ᱜᱟᱥᱟᱣ ᱯᱟᱨᱚᱢᱟ, ᱟᱨ ᱵᱟᱠᱷᱟᱡ ᱵᱟᱢ ᱵᱩᱡᱷᱟᱹᱣ ᱫᱟᱲᱮᱭᱟᱜᱼᱟ᱾ ᱟᱨ ᱱᱚᱣᱟ ᱪᱮᱱᱮᱞ ᱨᱮᱭᱟᱜ ᱱᱚᱣᱟ ᱵᱷᱤᱰᱤᱭᱳ ᱛᱤᱧ ᱯᱟᱹᱦᱤᱞ ᱫᱚᱢᱮᱢ ᱧᱮᱞ ᱫᱟ, ᱵᱟᱢ ᱥᱟᱵᱥᱠᱨᱟᱭᱤᱵ ᱠᱟᱜᱼᱟ, ᱢᱟ ᱥᱟᱵᱥᱠᱨᱟᱭᱤᱵ ᱢᱮ᱾ ᱱᱚᱝᱠᱟ ᱜᱮ ᱨᱳᱡᱽ ᱦᱤᱞᱳᱜ ᱵᱷᱤᱰᱤᱭᱳ ᱟᱯᱞᱳᱰ ᱦᱩᱭᱩᱜ ᱠᱟᱱᱟ, ᱡᱮᱢᱚᱱ ᱟᱢ ᱦᱚᱸ ᱡᱚᱛᱚ ᱵᱷᱤᱰᱤᱭᱳ ᱧᱮᱞ ᱠᱟᱛᱮ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱞᱟᱦᱟ ᱥᱮᱫ ᱞᱟᱦᱟᱜ ᱨᱮᱭᱟᱜ ᱢᱤᱫᱴᱮᱡ ᱜᱚᱲᱚ ᱫᱟᱲᱮᱢ ᱧᱟᱢ᱾ ᱟᱨ ᱱᱚᱣᱟ ᱪᱮᱱᱮᱞ ᱠᱷᱚᱡ ᱟᱞᱮ ᱟᱨ ᱟᱞᱮᱨᱮᱱ ᱴᱤᱢ ᱠᱚ ᱡᱟᱣᱜᱮ ᱟᱯᱮ ᱞᱟᱹᱜᱤᱫ ᱞᱮ ᱠᱚᱭ ᱡᱚᱝ ᱫᱟ, ᱛᱤᱱᱟᱹᱜ ᱯᱮ ᱥᱟᱵᱥᱠᱨᱟᱭᱤᱵ ᱠᱟᱜ᱾ ᱟᱫᱚ ᱢᱟᱧ ᱢᱮᱱ ᱠᱮᱭᱟ, ᱵᱷᱤᱰᱤᱭᱳ ᱡᱟᱣᱜᱮ ᱧᱮᱞ ᱯᱮ, ᱮᱱᱛᱮ ᱤᱥᱥᱚᱨ ᱛᱩᱞᱩᱡ ᱡᱚᱲᱟᱣ ᱠᱟᱱ ᱛᱟᱦᱮᱱ, ᱱᱚᱣᱟ ᱫᱚ ᱚᱠᱚᱭ ᱦᱚᱸ ᱵᱟᱭ ᱛᱚᱯᱟᱜ ᱫᱟᱲᱮᱭᱟᱛᱟᱢᱟ᱾ ᱟᱨ ᱞᱟᱵᱷ ᱛᱮᱫ ᱫᱚ ᱟᱢᱜᱮᱢ ᱧᱟᱢᱟ, ᱮᱴᱟᱜ ᱠᱚᱫᱚ ᱵᱟᱝ᱾ ᱚᱱᱟ ᱤᱭᱟᱹᱛᱮ ᱟᱞᱚᱯᱮ ᱰᱷᱤᱞᱤ ᱥᱤᱞᱤ ᱛᱟᱵᱚᱱᱟ, ᱥᱟᱵᱥᱠᱨᱟᱭᱤᱵ ᱠᱟᱜ ᱟᱢ ᱢᱚᱱ ᱚᱱᱛᱚᱨ ᱛᱮ, ᱢᱚᱱ ᱚᱱᱛᱚᱨ ᱛᱮ ᱢᱤᱢᱤᱫ ᱵᱷᱤᱰᱤᱭᱳ ᱧᱮᱞ ᱢᱮ᱾ ᱟᱨ ᱚᱠᱟ ᱠᱚ ᱫᱟᱢ ᱨᱮᱱᱟᱜ ᱠᱟᱛᱷᱟ ᱠᱟᱱ, ᱤᱥᱥᱚᱨᱟᱜ ᱠᱟᱛᱷᱟ ᱠᱚ ᱞᱟᱹᱭᱚᱜᱚᱜ ᱠᱟᱱ, ᱚᱱᱟ ᱠᱚ ᱟᱢᱟᱜ ᱡᱤᱭᱚᱱ ᱨᱮ ᱞᱟᱹᱜᱩᱭ ᱢᱮ ᱟᱨ ᱟᱢ ᱦᱚᱸ ᱞᱟᱦᱟ ᱥᱮᱫ ᱢᱮ, ᱟᱢ ᱦᱚᱸ ᱵᱷᱚᱨ ᱧᱟᱢ ᱢᱮ᱾ ᱪᱮᱫᱟᱜ ᱛᱮ ᱫᱩᱞᱟᱹᱲᱤᱭᱟᱹ ᱵᱚᱭᱦᱟ ᱢᱤᱥᱨᱟ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱤᱥᱥᱚᱨ ᱛᱩᱞᱩᱡ ᱡᱚᱲᱟᱣ ᱫᱚ ᱟᱹᱰᱤ ᱡᱟᱹᱨᱩᱲ ᱜᱮᱭᱟ᱾ ᱛᱮᱦᱮᱧ ᱦᱟᱱᱛᱮ ᱱᱟᱛᱮ ᱟᱣᱟ ᱴᱟᱯᱟ ᱛᱟᱦᱮᱸ ᱠᱷᱚᱡ ᱩᱱᱤ ᱤᱥᱥᱚᱨ ᱢᱟᱱᱚᱛᱮ ᱢᱤᱫᱴᱮᱡ ᱥᱤᱥᱤᱨᱡᱟᱹᱣᱤᱡ ᱤᱥᱥᱚᱨ ᱩᱱᱤ ᱠᱟᱱ ᱜᱮᱭᱟᱭ᱾ ᱟᱫᱚ ᱵᱷᱤᱰᱤᱭᱳ ᱵᱟᱝ ᱥᱠᱤᱯ ᱠᱟᱛᱮ ᱢᱩᱪᱟᱹᱫ ᱦᱟᱹᱵᱤᱡ ᱢᱟ ᱧᱮᱞ ᱢᱮ᱾ ᱟᱫᱚ ᱫᱮᱞᱟ ᱵᱷᱤᱰᱤᱭᱳ ᱞᱟᱦᱟ ᱥᱮᱫ ᱧᱮᱞ ᱢᱮ᱾ ᱟᱫᱚ ᱛᱤᱦᱤᱧ ᱟᱵᱚ ᱡᱚᱛᱚ ᱵᱚᱭᱦᱟ ᱢᱤᱥᱨᱟ ᱟᱵᱚ ᱵᱚᱱ ᱵᱟᱰᱟᱭ ᱜᱮᱭᱟ, ᱪᱟᱦᱮ ᱱᱚᱣᱟ ᱫᱷᱟᱹᱨᱛᱤ ᱨᱮ ᱩᱱᱤ ᱫᱚ ᱡᱟᱦᱟᱱ ᱡᱟᱹᱛ ᱨᱮᱱ ᱠᱟᱱ ᱜᱮᱭᱟ, ᱡᱟᱦᱟᱱ ᱫᱷᱚᱨᱚᱢ ᱨᱮᱱ ᱠᱟᱱ ᱜᱮᱭᱟ, ᱢᱤᱫᱴᱮᱱ ᱥᱤᱥᱤᱨᱡᱟᱹᱣᱤᱡ, ᱢᱤᱫᱴᱮᱱ ᱤᱥᱥᱚᱨ ᱵᱟᱵᱟ ᱢᱮᱱᱟᱭᱟ᱾ ᱱᱚᱣᱟ ᱫᱷᱟᱹᱨᱛᱤ ᱟᱹᱭᱩᱨᱤᱡ, ᱫᱷᱟᱹᱨᱛᱤ ᱵᱮᱱᱟᱣᱤᱡ, ᱢᱟᱱᱣᱟ ᱠᱚᱨᱮᱱ ᱵᱮᱱᱟᱣᱤᱡ ᱢᱤᱫᱴᱮᱱ ᱢᱮᱱᱟᱭᱟ᱾ ᱟᱫᱚ ᱩᱱᱤ ᱛᱤᱦᱤᱧ ᱪᱮᱫ ᱞᱮᱠᱟ ᱟᱵᱚ ᱵᱚᱱ ᱥᱮᱣᱟ ᱫᱮᱣᱟᱣᱟᱭ ᱛᱮ, ᱟᱵᱚ ᱵᱚᱱ ᱜᱩᱱ ᱢᱟᱱᱟᱣ ᱰᱚᱵᱚᱜ ᱡᱚᱦᱟᱨᱟᱭ ᱛᱮ, ᱟᱭᱟᱜ ᱢᱩᱨᱟᱹᱭ ᱠᱷᱚᱡ ᱢᱚᱡᱽ ᱢᱚᱡᱽ ᱵᱷᱚᱨ ᱠᱚ ᱟᱵᱚᱭ ᱮᱢᱟᱣᱟᱵᱚᱱᱟ᱾ ᱟᱫᱚ ᱛᱤᱦᱤᱧ ᱟᱵᱚ ᱵᱚᱭᱦᱟ ᱢᱤᱥᱨᱟ ᱵᱟᱰᱟᱭ ᱨᱮᱭᱟᱜ ᱟᱹᱰᱤ ᱡᱟᱹᱨᱩᱲ ᱠᱟᱱᱟ, ᱩᱱᱤ ᱤᱥᱚᱨ ᱪᱮᱫ ᱞᱮᱠᱟᱧ ᱥᱮᱣᱟᱣᱟᱭᱟ? ᱢᱤᱫᱴᱮᱡ ᱵᱚᱭᱦᱟᱭ ᱦᱩᱫᱤᱥ ᱫᱟ, ᱪᱮᱫ ᱞᱮᱠᱟ ᱩᱱᱤ ᱤᱥᱚᱨᱤᱧ ᱥᱮᱣᱟᱣᱟᱭᱟ? ᱢᱤᱫᱴᱮᱡ ᱢᱤᱥᱨᱟᱭ ᱦᱩᱫᱤᱥ ᱫᱟ, ᱪᱮᱫ ᱞᱮᱠᱟ ᱩᱱᱤ ᱤᱥᱚᱨᱤᱧ ᱥᱮᱣᱟᱣᱟᱭᱟ, ᱡᱮ ᱠᱤ ᱤᱧᱟᱹᱜ ᱡᱤᱭᱚᱱ ᱨᱮ ᱩᱱᱤ ᱠᱩᱥᱤ, ᱤᱧᱟᱹᱜ ᱜᱷᱟᱨᱚᱸᱡᱽ ᱮ ᱵᱷᱚᱨ ᱛᱤᱧ, ᱤᱧᱟᱹᱜ ᱡᱤᱭᱚᱱᱮ ᱵᱷᱚᱨ ᱛᱤᱧ, ᱟᱨ ᱤᱧ ᱦᱚᱸ ᱢᱤᱫᱴᱮᱱ ᱩᱱᱤᱭᱟᱜ ᱵᱷᱚᱨ ᱞᱟᱛᱟᱨ ᱨᱮᱧ ᱛᱟᱦᱮᱱ, ᱥᱮ ᱥᱩᱞᱩᱠ ᱟᱨ ᱫᱷᱟᱹᱨᱛᱤ ᱨᱮᱭᱟᱜ ᱫᱩᱠ ᱫᱟᱹᱱᱫᱤ ᱠᱷᱚᱡ ᱵᱟᱧᱪᱟᱣᱤᱧ ᱛᱟᱦᱮᱱ᱾ ᱚᱱᱠᱟ ᱜᱮ ᱤᱥᱚᱨᱟᱜ ᱠᱟᱛᱷᱟ, ᱫᱷᱚᱨᱚᱢ ᱥᱚᱥᱛᱚᱨ ᱵᱟᱭᱵᱮᱞ ᱛᱤᱦᱤᱧ ᱪᱮᱫ ᱟᱵᱚᱭ ᱞᱟᱹᱭ ᱵᱚᱱ ᱠᱟᱱᱟ, ᱚᱱᱟ ᱯᱩᱥᱴᱟᱹᱣ ᱛᱮ ᱛᱤᱦᱤᱧ ᱵᱟᱰᱟᱭ ᱛᱟᱞᱟᱝ ᱢᱮ᱾ ᱤᱥᱚᱨᱟᱜ ᱠᱟᱛᱷᱟ ᱫᱷᱚᱨᱚᱢ ᱥᱚᱥᱛᱚᱨ ᱵᱟᱭᱵᱮᱞ ᱠᱷᱚᱡ ᱵᱚᱱ ᱯᱟᱲᱦᱟᱣᱟ ᱢᱤᱫᱴᱮᱱ ᱠᱟᱹᱞᱤ, ᱚᱱᱟ ᱫᱚ ᱢᱟᱨᱠ ᱵᱷᱟᱹᱜᱤ ᱥᱚᱢᱵᱟᱫ 12 ᱦᱟᱹᱴᱤᱧ 30 ᱠᱟᱹᱞᱤ ᱠᱷᱚᱡ 32 ᱠᱟᱹᱞᱤ ᱦᱟᱹᱵᱤᱡ᱾ ᱚᱸᱰᱮ ᱤᱥᱚᱨ ᱪᱮᱫ ᱞᱮᱠᱟ ᱥᱮᱣᱟᱣᱟᱭ ᱦᱩᱭᱩᱜᱼᱟ, ᱚᱱᱟ ᱵᱟᱵᱚᱛ ᱨᱮ ᱚᱞ ᱟᱠᱟᱱᱟ᱾ ᱚᱞ ᱟᱠᱟᱱᱟ, ᱱᱚᱝᱠᱟᱧ ᱯᱟᱲᱦᱟᱣ ᱛᱟᱵᱚᱱᱟ, "ᱟᱨ ᱯᱨᱚᱵᱷᱩ ᱟᱢᱨᱮᱱ ᱤᱥᱚᱨ ᱟᱢᱟᱜ ᱜᱚᱴᱟ ᱚᱱᱛᱚᱨ ᱛᱮ, ᱟᱢᱟᱜ ᱜᱚᱴᱟ ᱡᱤᱣᱤ ᱛᱮ, ᱟᱢᱟᱜ ᱜᱚᱴᱟ ᱢᱚᱱ ᱛᱮ ᱟᱨ ᱟᱢᱟᱜ ᱜᱚᱴᱟ ᱫᱟᱲᱮ ᱛᱮ ᱫᱩᱞᱟᱹᱲᱮᱢ᱾" ᱢᱮᱱᱫᱟᱭ, ᱜᱚᱴᱟ ᱚᱱᱛᱚᱨ ᱛᱮ, ᱜᱚᱴᱟ ᱡᱤᱣᱤ ᱛᱮ, ᱜᱚᱴᱟ ᱢᱚᱱ ᱛᱮ, ᱜᱚᱴᱟ ᱫᱟᱲᱮ ᱛᱮ ᱛᱮᱦᱮᱧ ᱤᱥᱚᱨ ᱫᱩᱞᱟᱹᱲᱮᱢ᱾ ᱮᱠᱮᱱ ᱢᱚᱱ ᱢᱚᱛᱚᱡ ᱛᱮ ᱵᱟᱝ, ᱫᱟᱲᱮ ᱦᱚᱸ ᱩᱱᱤ ᱞᱟᱹᱜᱤᱫ ᱮᱢᱚᱜ ᱦᱩᱭᱩᱜᱼᱟ᱾ ᱫᱟᱲᱮ ᱛᱮᱦᱚᱸ ᱫᱩᱞᱟᱹᱲᱮᱢ᱾ ᱮᱠᱮᱱ ᱫᱟᱲᱮ ᱛᱮᱢ ᱫᱩᱞᱟᱹᱲ ᱞᱮᱱᱠᱷᱟᱱ ᱢᱚᱱ ᱫᱚ ᱮᱴᱟᱜ ᱥᱮᱫ, ᱛᱚᱵᱮ ᱵᱟᱢ ᱫᱩᱞᱟᱹᱲ ᱫᱟᱲᱮᱣᱟᱭ ᱠᱟᱱᱟ, ᱵᱟᱢ ᱥᱮᱣᱟᱣᱟᱭ ᱠᱟᱱᱟ᱾ ᱛᱮᱦᱮᱧ ᱱᱚᱣᱟ ᱠᱚ ᱯᱩᱱᱭᱟ ᱞᱮᱠᱟᱛᱮ, ᱚᱱᱛᱚᱨ ᱛᱮ, ᱡᱤᱣᱤ ᱛᱮ, ᱢᱚᱱ ᱛᱮ, ᱫᱟᱲᱮ ᱛᱮ ᱡᱩᱫᱤ ᱟᱢᱮᱢ ᱫᱩᱞᱟᱹᱲ ᱫᱤ ᱠᱟᱱ ᱠᱷᱟᱡ, ᱤᱥᱚᱨ ᱫᱚ ᱟᱢ ᱥᱩᱨ ᱨᱮ ᱢᱮᱱᱟᱭᱟ ᱟᱨ ᱟᱭᱟᱜ ᱢᱩᱨᱟᱹᱭ ᱨᱮ ᱚᱠᱟ ᱢᱚᱡᱽ ᱢᱚᱡᱽ ᱵᱷᱚᱨ ᱠᱚ ᱢᱮᱱᱟᱜ, ᱚᱱᱟ ᱫᱚ ᱟᱢᱮ ᱮᱢᱟᱣᱟᱢᱟ᱾ ᱟᱫᱚ ᱛᱮᱦᱮᱧ ᱱᱚᱰᱮ ᱢᱤᱫᱴᱮᱱ ᱠᱩᱠᱞᱤ ᱦᱤᱡᱩᱜ ᱠᱟᱱᱟ, ᱱᱚᱰᱮ ᱢᱤᱫᱴᱮᱱ ᱦᱩᱫᱤᱥ ᱦᱤᱡᱩᱜ ᱠᱟᱱᱟ, ᱪᱮᱫ ᱚᱱᱛᱚᱨ ᱛᱮᱫᱚ ᱪᱮᱫ ᱞᱮᱠᱟᱧ ᱫᱩᱞᱟᱹᱲᱮᱭᱟ? ᱫᱟᱲᱮ ᱛᱮᱫᱚ ᱪᱮᱫ ᱞᱮᱠᱟᱧ ᱫᱩᱞᱟᱹᱲᱮᱭᱟ? ᱮᱸᱫᱟ ᱢᱟᱦᱟᱥᱚᱭ ᱞᱟᱹᱭ ᱢᱟᱢ ᱞᱟᱹᱭ ᱞᱮᱠᱟᱱ, ᱟᱫᱚ ᱪᱮᱫ ᱞᱮᱠᱟᱧ ᱫᱩᱞᱟᱹᱲᱮᱭᱟ? ᱢᱚᱱ ᱫᱚ ᱟᱪᱪᱷᱟ ᱚᱱᱛᱮᱧ ᱩᱱᱤ ᱥᱮᱫ ᱤᱧ ᱞᱟᱜᱟᱣᱟ, ᱚᱱᱛᱚᱨ ᱦᱚᱸ ᱩᱱᱤ ᱛᱤᱧ ᱮᱢᱟᱣᱟᱭᱟ, ᱤᱧᱟᱹᱜ ᱚᱱᱛᱚᱨ ᱡᱚᱛᱚ ᱩᱱᱤᱧ ᱮᱢᱟᱣᱟᱭᱟ, ᱡᱤᱣᱤ ᱛᱮᱦᱚᱸᱧ ᱫᱩᱞᱟᱹᱲᱮᱭᱟ, ᱢᱮᱱᱠᱷᱟᱱ ᱫᱟᱲᱮ ᱛᱮᱫᱚ ᱪᱮᱫ ᱞᱮᱠᱟᱧ ᱫᱩᱞᱟᱹᱲᱮᱭᱟ? ᱪᱮᱫ ᱞᱮᱠᱟ ᱱᱚᱣᱟ ᱠᱟᱛᱷᱟ ᱫᱚ ᱠᱟᱱᱟ? ᱪᱮᱫ ᱞᱮᱠᱟ ᱩᱱᱤ ᱫᱚᱧ ᱫᱩᱞᱟᱹᱲᱮᱭᱟ? ᱟᱫᱚ ᱵᱟᱭᱵᱮᱞ ᱠᱷᱚᱡ ᱜᱮ ᱢᱤᱫ ᱦᱚᱲ ᱵᱟᱵᱚᱫ ᱨᱮ ᱱᱚᱝᱠᱟᱱᱟᱜ ᱵᱚᱱ ᱧᱮᱞᱟ, ᱩᱱᱤ ᱫᱚ ᱟᱭᱟᱜ ᱚᱱᱛᱚᱨ ᱛᱮ, ᱟᱭᱟᱜ ᱡᱤᱣᱤ ᱛᱮ, ᱟᱭᱟᱜ ᱢᱚᱱ ᱛᱮ, ᱟᱭᱟᱜ ᱦᱚᱲᱢᱚ ᱨᱮ ᱛᱤᱱᱟᱹᱜ ᱫᱟᱲᱮ ᱠᱚ ᱛᱟᱦᱮᱸ ᱠᱟᱱᱟ, ᱩᱱᱤ ᱤᱥᱚᱨᱟᱜ ᱠᱟᱹᱢᱤ ᱨᱮᱜᱮᱭ ᱞᱟᱜᱟᱣ ᱫᱟ᱾ ᱩᱱᱤ ᱵᱟᱵᱚᱫ ᱨᱮᱵᱚᱱ ᱧᱮᱞᱟ ᱪᱮᱫ ᱟᱵᱚᱭ ᱞᱟᱹᱭ ᱵᱚᱱ ᱠᱟᱱᱟ ᱟᱨ ᱟᱵᱚᱣᱟᱜ ᱡᱤᱭᱚᱱ ᱨᱮᱦᱚᱸ ᱚᱱᱟ ᱵᱚᱱ ᱪᱮᱫᱟ᱾ ᱪᱮᱫ ᱟᱵᱚ ᱚᱱᱠᱟ ᱵᱚᱱ ᱥᱮᱣᱟ ᱥᱟᱨᱦᱟᱣ ᱤᱫᱤ ᱠᱟᱱᱟ, ᱚᱱᱠᱟ ᱵᱚᱱ ᱫᱮᱣᱟ ᱥᱮᱣᱟᱣᱟᱭ ᱠᱟᱱᱟ, ᱡᱮ ᱠᱤ ᱩᱱᱤ ᱟᱭᱟᱜ ᱢᱩᱨᱟᱹᱭ ᱠᱷᱚᱡ ᱢᱚᱡᱽ ᱢᱚᱡᱽ ᱵᱷᱚᱨ ᱟᱨ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱭᱟᱜ ᱢᱩᱥᱠᱤᱞ ᱠᱷᱚᱡ ᱡᱮᱢᱚᱱ ᱟᱵᱚ ᱵᱟᱧᱪᱟᱣ ᱵᱚᱱ ᱛᱟᱦᱮᱱ᱾ ᱚᱱᱟ ᱵᱟᱵᱚᱛ ᱨᱮ ᱫᱮᱞᱟ ᱞᱟᱝ ᱧᱮᱞᱟ, ᱵᱟᱭᱵᱮᱞ ᱠᱷᱚᱡ ᱵᱚᱱ ᱧᱮᱞᱟ ᱱᱤᱭᱟᱹ ᱚᱠᱛᱮ ᱨᱮ ᱢᱟᱛᱷᱟᱭ ᱵᱷᱟᱹᱜᱤ ᱥᱚᱢᱵᱟᱫ 9 ᱦᱟᱹᱴᱤᱧ ᱯᱟᱲᱦᱟᱣ ᱛᱮᱫ ᱫᱚ 9 ᱠᱟᱹᱞᱤ᱾ ᱢᱟᱛᱷᱟᱭ ᱵᱷᱟᱹᱜᱤ ᱥᱚᱢᱵᱟᱫ 9 ᱦᱟᱹᱴᱤᱧ 9 ᱠᱟᱹᱞᱤ᱾ ᱱᱚᱰᱮ ᱱᱚᱝᱠᱟ ᱞᱮᱠᱟ ᱚᱞ ᱠᱟᱱᱟ, ᱡᱤᱥᱩ ᱢᱟᱹᱥᱤ ᱨᱮᱱ ᱪᱮᱞᱟ, ᱟᱵᱚ ᱩᱱᱤ ᱢᱟᱛᱷᱟᱭ ᱵᱚᱱ ᱵᱟᱰᱟᱭ ᱠᱟᱫᱮ, ᱩᱱᱤ ᱢᱟᱛᱷᱟᱭ ᱵᱟᱹᱵᱩ, ᱦᱤᱱᱫᱤ ᱛᱮᱫᱚ ᱢᱟᱹᱛᱤ ᱠᱚ ᱢᱮᱛᱟᱭ ᱠᱟᱱᱟ, ᱤᱝᱞᱤᱥ ᱛᱮᱫᱚ ᱢᱮᱛᱷᱤᱭᱩ, ᱟᱨ ᱟᱵᱚ ᱥᱟᱱᱛᱷᱟᱞᱤ ᱛᱮᱫᱚ ᱱᱩᱭ ᱫᱚ ᱢᱟᱛᱷᱟᱭ ᱵᱚᱱ ᱢᱮᱛᱟᱭ ᱠᱟᱱᱟ᱾ ᱱᱩᱭ ᱢᱟᱛᱷᱟᱭᱟᱜ ᱡᱤᱵᱚᱱ ᱵᱟᱵᱚᱛ ᱨᱮ ᱚᱞ ᱠᱟᱱᱟ, ᱱᱩᱭ ᱢᱟᱛᱷᱟᱭᱟᱜ ᱡᱤᱭᱚᱱ ᱵᱟᱵᱚᱛ ᱨᱮ ᱚᱞ ᱠᱟᱱᱟ, ᱪᱮᱫ ᱞᱮᱠᱟ ᱛᱮᱦᱮᱧ ᱤᱥᱚᱨ ᱩᱱᱤ ᱫᱚ ᱵᱟᱰᱟᱭ ᱤᱫᱤ ᱠᱟᱱᱟ ᱟᱨ ᱪᱮᱫ ᱞᱮᱠᱟᱭ ᱥᱮᱣᱟᱣᱟᱭ ᱠᱟᱱᱟ᱾ ᱛᱮᱦᱮᱧ ᱱᱚᱣᱟ ᱠᱟᱹᱞᱤ ᱯᱟᱲᱦᱟᱣ ᱠᱟᱛᱮ ᱞᱟᱦᱟ ᱥᱮᱫ ᱵᱚᱱ ᱞᱟᱦᱟᱜᱼᱟ᱾ ᱚᱞ ᱟᱠᱟᱱᱟ, ᱟᱨ ᱡᱤᱥᱩ ᱚᱸᱰᱮ ᱠᱷᱚᱱ ᱥᱮᱱ ᱯᱟᱨᱚᱢᱚᱜ ᱠᱟᱱ ᱨᱮ ᱢᱟᱛᱷᱟᱭ ᱠᱚ ᱢᱮᱛᱟᱭ ᱢᱤᱫ ᱦᱚᱲ ᱢᱟᱹᱥᱩᱞ ᱩᱴᱷᱟᱹᱣ ᱚᱲᱟᱜ ᱴᱷᱮᱱᱮ ᱫᱩᱲᱩᱵ ᱟᱠᱟᱱ ᱧᱮᱞ ᱠᱮᱫᱮᱭᱟ ᱟᱨ ᱮ ᱢᱮᱛᱟ ᱫᱮᱭᱟ, "ᱫᱮᱞᱟ ᱯᱟᱸᱡᱟᱧ ᱢᱮ᱾" ᱠᱷᱟᱱ ᱜᱮ ᱵᱮᱨᱮᱫ ᱠᱟᱛᱮ ᱮ ᱯᱟᱸᱡᱟ ᱠᱮᱫᱮᱭᱟ᱾ ᱱᱚᱣᱟ ᱜᱮ ᱤᱥᱚᱨᱟᱜ ᱠᱟᱛᱷᱟ᱾ ᱛᱚᱵᱮ ᱱᱩᱭ ᱢᱟᱛᱷᱟᱭ ᱫᱚ ᱩᱱᱤ ᱢᱟᱛᱷᱟᱭ ᱠᱟᱱ ᱜᱮᱭᱟᱭ, ᱚᱠᱚᱭ ᱯᱨᱚᱵᱷᱩ ᱡᱤᱥᱩ ᱢᱟᱹᱥᱤ ᱨᱮᱱ ᱪᱮᱞᱟᱭ ᱛᱟᱦᱮᱸ ᱠᱟᱱ᱾ ᱦᱤᱱᱫᱤ ᱛᱮᱫᱚ ᱢᱟᱹᱛᱤ ᱠᱚ ᱢᱮᱛᱟᱭ ᱠᱟᱱᱟ, ᱤᱝᱞᱤᱥ ᱛᱮᱫᱚ ᱢᱮᱛᱷᱤᱭᱩ᱾ ᱱᱩᱭ ᱢᱟᱛᱷᱟᱭ ᱫᱚ ᱪᱤᱞᱤᱭ ᱛᱟᱦᱮᱸ ᱠᱟᱱᱟ? ᱢᱟᱹᱥᱩᱞ ᱚᱲᱟᱜ, ᱚᱱᱟ ᱴᱮᱠᱥ ᱠᱚ ᱦᱟᱛᱟᱣ, ᱚᱱᱟ ᱫᱤᱥᱚᱢ ᱨᱮᱭᱟᱜ ᱴᱮᱠᱥ ᱠᱚ᱾ ᱛᱮᱦᱮᱧ ᱦᱚᱸ ᱟᱵᱚ ᱴᱮᱠᱥ ᱠᱚᱵᱚᱱ ᱮᱢ ᱮᱫᱟ, ᱡᱩᱢᱤ ᱨᱮᱭᱟᱜ, ᱠᱷᱮᱛ ᱵᱟᱲᱜᱮ ᱨᱮᱭᱟᱜ, ᱨᱳᱰ ᱨᱮᱭᱟᱜ, ᱜᱟᱹᱰᱤᱢ ᱦᱟᱛᱟᱣᱟ, ᱴᱮᱠᱥ ᱵᱚᱱ ᱮᱢ ᱮᱫᱟ᱾ ᱯᱨᱚᱛᱮᱠ ᱡᱤᱱᱤᱥ ᱨᱮᱭᱟᱜ ᱛᱮᱦᱮᱧ ᱴᱮᱠᱥ ᱠᱟᱴᱟᱜ ᱠᱟᱱᱟ ᱟᱵᱚᱣᱟᱜ᱾ ᱦᱟᱨ ᱮᱠ ᱰᱤᱯᱟᱨᱴ ᱛᱮᱦᱮᱧ ᱴᱮᱠᱥ ᱮᱢᱚᱜ ᱦᱩᱭᱩᱜ ᱠᱟᱱ ᱛᱟᱠᱚᱣᱟ᱾ ᱟᱫᱚ ᱩᱱᱤ ᱫᱚ ᱚᱱᱟ ᱴᱮᱠᱥ ᱰᱤᱯᱟᱨᱴ ᱨᱮ ᱠᱟᱹᱢᱤ ᱠᱟᱱ ᱛᱤᱧᱟ ᱱᱩᱭ ᱢᱟᱛᱷᱟᱭ ᱫᱚ, ᱟᱨ ᱚᱱᱟ ᱴᱮᱠᱥ ᱚᱯᱷᱤᱥ ᱵᱟᱦᱨᱮ ᱨᱮ ᱩᱱᱤ ᱫᱚᱭ ᱫᱩᱲᱩᱵ ᱠᱟᱱ ᱛᱟᱦᱮᱸᱧᱟ ᱟᱨ ᱦᱚᱲ ᱠᱚ ᱴᱷᱮᱡ ᱦᱟᱛᱟᱣᱮᱫ ᱠᱟᱱ ᱛᱟᱦᱮᱸᱧᱟ᱾ ᱟᱭᱟᱜ ᱡᱤᱭᱚᱱ ᱨᱮ ᱦᱚᱲ ᱠᱚ ᱴᱷᱮᱡ ᱚᱠᱟ ᱫᱚ ᱰᱚᱵᱚᱞ ᱦᱚᱸᱭ ᱦᱟᱛᱟᱣᱮᱫ ᱠᱟᱱ ᱛᱟᱦᱮᱸᱧᱟ᱾ ᱦᱚᱲ ᱠᱚ ᱢᱮᱛᱟᱜ ᱢᱮ ᱮᱲᱮᱭᱮᱫ ᱠᱚ ᱛᱟᱦᱮᱸᱧᱟ᱾ ᱩᱱᱤ ᱢᱟᱛᱷᱟᱭ ᱫᱚ ᱢᱤᱫᱴᱮᱱ ᱯᱟᱲᱦᱟᱜ ᱦᱚᱲᱮ ᱛᱟᱦᱮᱸ ᱠᱟᱱᱟ, ᱚᱱᱟ ᱤᱭᱟᱹ ᱛᱮᱜᱮ ᱚᱱᱟ ᱠᱟᱹᱢᱤ ᱨᱮ ᱩᱱᱤ ᱠᱚ ᱫᱚᱦᱚ ᱞᱮᱫᱮᱭᱟ᱾ ᱟᱨ ᱟᱹᱰᱤ ᱪᱟᱹᱞᱩ ᱦᱚᱲᱮ ᱛᱟᱦᱮᱸ ᱠᱟᱱᱟ, ᱵᱩᱫᱽᱫᱷᱤᱢᱟᱱ ᱦᱚᱲᱮ ᱛᱟᱦᱮᱸ ᱠᱟᱱᱟ᱾ ᱟᱨ ᱚᱱᱟ ᱴᱮᱠᱥ ᱰᱤᱯᱟᱨᱴ ᱨᱮᱭ ᱠᱟᱹᱢᱤ ᱠᱟᱱ ᱛᱟᱦᱮᱸᱫ ᱛᱮ ᱩᱱᱤ ᱫᱚ ᱱᱚᱝᱠᱟ ᱱᱟᱪᱟᱨ ᱦᱚᱲ ᱫᱚ ᱵᱟᱭ ᱛᱟᱦᱮᱸ ᱠᱟᱱᱟ, ᱢᱮᱛᱟᱜ ᱢᱮ ᱡᱚᱛᱚᱣᱟᱜ ᱫᱷᱚᱱ ᱥᱚᱢᱯᱚᱛᱤ ᱛᱮ, ᱯᱚᱭᱥᱟ ᱴᱟᱠᱟ ᱛᱮ ᱯᱮᱨᱮᱡ ᱟᱠᱟᱱ ᱦᱚᱲᱮ ᱛᱟᱦᱮᱸ ᱠᱟᱱᱟ᱾ ᱟᱨ ᱯᱚᱭᱥᱟ ᱴᱟᱠᱟ ᱛᱟᱦᱮᱱ ᱠᱟᱱᱛᱮ ᱩᱱᱤ ᱫᱚ ᱚᱲᱟᱜ ᱫᱩᱣᱟᱹᱨ ᱦᱚᱸ ᱟᱹᱰᱤ ᱢᱚᱡᱽ ᱢᱚᱡᱽ ᱛᱟᱦᱮᱸ ᱠᱟᱱ ᱛᱟᱭᱟ᱾ ᱢᱮᱛᱟᱜ ᱢᱮ ᱡᱚᱛᱚᱣᱟᱜ ᱛᱮ ᱱᱩᱭ ᱢᱟᱛᱷᱟᱭ ᱫᱚ, ᱱᱚᱣᱟ ᱠᱟᱹᱞᱤ ᱛᱮ ᱥᱟᱹᱵᱤᱛᱚᱜ ᱠᱟᱱᱟ, ᱱᱩᱭ ᱢᱟᱛᱷᱟᱭ ᱫᱚ ᱱᱩᱭ ᱢᱟᱛᱷᱟᱭ ᱫᱚ ᱡᱚᱛᱚᱣᱟᱜ ᱛᱮ ᱯᱚᱨᱤᱯᱩᱨᱚᱱᱮ ᱛᱟᱦᱮᱸ ᱠᱟᱱᱟ, ᱢᱮᱱᱠᱷᱟᱱ ᱱᱚᱰᱮ ᱯᱨᱚᱵᱷᱩ ᱡᱤᱥᱩ ᱢᱟᱹᱥᱤ ᱢᱮᱛᱟᱣᱟᱭ ᱠᱟᱱᱟ, "ᱫᱮᱞᱟ ᱯᱟᱸᱡᱟᱧ ᱢᱮ᱾" ᱟᱨ ᱱᱩᱭ ᱢᱟᱛᱷᱟᱭ ᱫᱚ ᱵᱟᱭ ᱢᱮᱱᱫᱟ, "ᱦᱟᱯᱮᱢ ᱚᱲᱟᱜ ᱨᱮ ᱥᱮᱱ ᱠᱟᱛᱮ ᱤᱧ ᱨᱮᱱ ᱚᱲᱟᱜ ᱦᱚᱲᱤᱧ ᱠᱩᱞᱤ ᱞᱟᱭ ᱜᱮ, ᱤᱧ ᱵᱟᱵᱟᱧ ᱠᱩᱞᱤ ᱞᱟᱭ ᱜᱮ, ᱟᱨ ᱵᱚᱭᱦᱟ ᱠᱚ ᱢᱮᱱᱟᱜ ᱠᱚᱣᱟ ᱩᱱᱠᱩᱧ ᱠᱩᱞᱤ ᱞᱮᱠᱚ ᱜᱮ, ᱢᱟᱢᱟ ᱛᱟᱠᱚᱧ ᱠᱩᱞᱤ ᱞᱮᱠᱚ ᱜᱮ", ᱱᱚᱣᱟ ᱠᱟᱛᱷᱟ ᱵᱟᱭ ᱢᱮᱱᱫᱟ᱾ ᱢᱮᱱ ᱛᱩᱨᱟᱹᱛ ᱡᱤᱥᱩ ᱢᱟᱹᱥᱤ ᱯᱟᱸᱡᱟᱭᱮᱫᱮ ᱠᱟᱱᱟ᱾ ᱱᱚᱣᱟ ᱠᱟᱹᱞᱤ ᱨᱮ ᱪᱮᱫ ᱞᱮᱠᱟ ᱚᱞ ᱠᱟᱱᱟ, "ᱫᱮᱞᱟ ᱯᱟᱸᱡᱟᱧ ᱢᱮ", ᱠᱷᱟᱱ ᱜᱮ ᱵᱮᱨᱮᱫ ᱠᱟᱛᱮ ᱯᱟᱸᱡᱟ ᱠᱮᱫᱮᱭᱟ᱾ ᱱᱚᱣᱟ ᱢᱟᱛᱷᱟᱭ 9 ᱦᱟᱹᱴᱤᱧ 9 ᱠᱟᱹᱞᱤ ᱨᱮᱵᱚᱱ ᱯᱟᱲᱦᱟᱣ ᱫᱟᱲᱮᱭᱟᱜᱼᱟ, ᱵᱮᱨᱮᱫ ᱠᱟᱛᱮ ᱯᱟᱸᱡᱟ ᱠᱮᱫᱮᱭᱟ᱾ ᱛᱚᱵᱮ ᱫᱩᱞᱟᱹᱲᱤᱭᱟᱹ ᱵᱚᱭᱦᱟ ᱢᱤᱥᱨᱟ ᱠᱚ, ᱱᱩᱭ ᱢᱟᱛᱷᱟᱭ ᱫᱚ ᱦᱩᱫᱤᱥ ᱟᱨ ᱜᱟᱸᱰᱚᱱ ᱞᱮᱠᱟ ᱞᱮᱠᱷᱟᱡ ᱵᱚᱱ, ᱱᱩᱭ ᱢᱟᱛᱷᱟᱭ ᱫᱚ ᱟᱭᱟᱜ ᱡᱤᱭᱚᱱ ᱨᱮ ᱦᱚᱲ ᱠᱚ ᱚᱠᱟᱭ ᱴᱷᱚᱠᱮᱫ ᱠᱚ ᱛᱟᱦᱮᱸᱱᱟ, ᱚᱱᱟ ᱤᱭᱟᱹᱛᱮ ᱦᱚᱲ ᱦᱚᱸᱠᱚ ᱨᱟᱸᱜᱟᱣᱟᱭ ᱠᱟᱱ ᱛᱟᱦᱮᱸᱱᱟ᱾ ᱯᱚᱭᱥᱟ ᱴᱟᱠᱟ ᱢᱟ ᱛᱟᱦᱮᱸ ᱠᱟᱱ ᱛᱟᱭ ᱜᱮ, ᱢᱮᱱᱠᱷᱟᱱ ᱦᱚᱲ ᱠᱚ ᱚᱱᱟ ᱰᱤᱯᱟᱨᱴ ᱨᱮᱫᱚ ᱰᱷᱮᱨ ᱰᱷᱮᱨ ᱯᱚᱭᱥᱟᱭ ᱦᱟᱛᱟᱣᱮᱫ ᱠᱟᱱ ᱛᱟᱦᱮᱸᱱᱟ ᱩᱱᱤ, ᱟᱨ ᱯᱚᱭᱥᱟ ᱴᱟᱠᱟ ᱛᱮᱭ ᱯᱮᱨᱮᱡ ᱠᱟᱱ ᱛᱟᱦᱮᱸᱱᱟ, ᱚᱲᱟᱜ ᱫᱩᱣᱟᱹᱨ ᱠᱚ ᱛᱟᱭ ᱢᱚᱡᱽ ᱢᱚᱡᱽ᱾ ᱟᱨ ᱚᱱᱟ ᱟᱭᱟᱜ ᱡᱤᱭᱚᱱ ᱨᱮ ᱦᱚᱲ ᱠᱚᱠᱚ ᱨᱚᱲᱮ ᱠᱟᱱ ᱛᱟᱦᱮᱸᱱᱟ, ᱚᱱᱟ ᱠᱷᱚᱡ ᱦᱚᱸ ᱟᱹᱰᱤ ᱛᱟᱝ ᱛᱟᱵᱟᱦᱤ ᱪᱟᱵᱟ ᱞᱮᱱᱟ᱾ ᱟᱫᱚ ᱢᱤᱫᱴᱮᱱ ᱥᱟᱹᱨᱤᱭᱟᱜ ᱨᱮᱭᱟᱜ ᱛᱚᱞᱟᱥ ᱨᱮ ᱩᱱᱤᱭᱟᱜ ᱡᱤᱭᱚᱱ ᱛᱟᱦᱮᱸ ᱠᱟᱱᱟ᱾ ᱢᱤᱫᱴᱮᱡ ᱥᱟᱹᱨᱤᱭᱟᱜ ᱚᱠᱟᱨᱮᱧ ᱧᱟᱢᱟ, ᱢᱚᱡᱟᱜ ᱚᱠᱟᱨᱮᱧ ᱧᱟᱢᱟ, ᱚᱱᱠᱟᱱᱟᱜ ᱛᱚᱞᱟᱥ ᱩᱱᱤᱭᱟᱜ ᱡᱤᱭᱚᱱ ᱨᱮ ᱛᱟᱦᱮᱸ ᱠᱟᱱᱟ᱾ ᱟᱫᱚ ᱛᱮᱦᱮᱧ ᱯᱨᱚᱵᱷᱩ ᱡᱤᱥᱩ ᱢᱟᱹᱥᱤ ᱴᱷᱮᱱ ᱩᱱᱤ ᱧᱟᱯᱟᱢ ᱱᱟ ᱟᱨ ᱥᱟᱹᱨᱤᱜᱮ ᱟᱸᱡᱚᱢ ᱜᱚᱫ ᱠᱮᱫᱟ, "ᱫᱮᱞᱟ ᱯᱟᱸᱡᱟᱧ ᱢᱮ᱾" ᱟᱨᱮ ᱟᱸᱡᱚᱢ ᱠᱟᱜ ᱛᱟᱦᱮᱸ ᱩᱱᱤ ᱵᱟᱵᱚᱫ ᱨᱮ, ᱢᱟᱹᱥᱤ ᱫᱚᱭ ᱦᱮᱡ ᱠᱟᱱᱟ, ᱯᱨᱚᱪᱟᱨ ᱯᱨᱚᱪᱟᱨ ᱛᱮ ᱩᱱᱤ ᱥᱮᱫ ᱞᱮᱠᱟᱛᱮ ᱯᱟᱨᱚᱢ ᱪᱟᱞᱟᱜ ᱠᱟᱱᱟ᱾ ᱱᱚᱰᱮ ᱫᱚ ᱢᱟᱛᱷᱟᱭ ᱟᱹᱰᱤ ᱩᱥᱟᱹᱨᱟᱭ ᱟᱸᱡᱚᱢ ᱫᱟ ᱟᱨ ᱩᱱᱤ ᱯᱟᱸᱡᱟ ᱠᱮᱫᱮᱭᱟ᱾ ᱟᱨ ᱩᱱᱤ ᱥᱟᱶ ᱥᱟᱶᱛᱮ ᱵᱷᱟᱹᱜᱤ ᱥᱚᱢᱵᱟᱫ ᱠᱚ ᱞᱟᱹᱭ ᱞᱟᱹᱜᱤᱫ ᱯᱨᱚᱵᱷᱩ ᱡᱤᱥᱩ ᱢᱟᱹᱥᱤ ᱥᱟᱶᱛᱮᱭ ᱛᱟᱦᱮᱸᱭᱮᱱᱟ᱾ ᱟᱨ ᱛᱤᱱᱟᱹᱜ ᱵᱚᱪᱷᱚᱨ ᱯᱨᱚᱵᱷᱩ ᱡᱤᱥᱩ ᱢᱟᱹᱥᱤ ᱱᱚᱣᱟ ᱫᱷᱟᱹᱨᱛᱤ ᱛᱟᱲᱟᱢ ᱴᱩᱸᱰᱟᱹ ᱨᱮ ᱢᱟᱱᱣᱟ ᱨᱩᱯ ᱛᱮ ᱛᱟᱦᱮᱱ, ᱩᱱᱟᱹᱜ ᱫᱤᱱ ᱩᱱᱤ ᱥᱟᱶ ᱥᱚᱸᱜᱮᱭ ᱛᱟᱦᱮᱸᱭᱮᱱᱟ᱾ ᱟᱨ ᱢᱟᱛᱷᱟᱭᱟᱜ ᱱᱚᱣᱟ ᱤᱛᱤᱦᱟᱥ ᱵᱚᱱ ᱯᱟᱲᱦᱟᱣ ᱞᱮᱠᱷᱟᱡ, ᱱᱩᱭ ᱢᱟᱛᱷᱟᱭ ᱫᱚ ᱛᱟᱭᱚᱢ ᱛᱮ ᱯᱨᱚᱵᱷᱩ ᱡᱤᱥᱩ ᱢᱟᱹᱥᱤ ᱛᱤᱱ ᱨᱮᱠᱚ ᱠᱨᱩᱥ ᱫᱮ ᱠᱟᱱᱟ ᱟᱨ ᱡᱚᱛᱚ ᱪᱮᱞᱟ ᱫᱚᱠᱚ ᱪᱟᱵᱟᱜ ᱠᱟᱱᱟ, ᱢᱮᱱᱠᱷᱟᱱ ᱱᱩᱭ ᱢᱟᱛᱷᱟᱭ ᱩᱱᱤ ᱡᱤᱥᱩ ᱢᱟᱹᱥᱤᱣᱟᱜ ᱠᱟᱹᱢᱤ ᱠᱚᱭ ᱥᱟᱢᱵᱲᱟᱣ ᱮᱫᱟ ᱟᱨ ᱛᱟᱭᱚᱢ ᱛᱮ ᱟᱯᱚᱥᱛᱚᱞᱚᱜ ᱠᱟᱱᱟ ᱟᱨ ᱵᱷᱟᱹᱜᱤ ᱥᱚᱢᱵᱟᱫ ᱠᱚ ᱟᱭᱢᱟ ᱡᱟᱭᱜᱟ ᱨᱮᱭ ᱞᱟᱹᱭ ᱮᱫᱟ, ᱟᱭᱢᱟ ᱡᱟᱭᱜᱟ ᱨᱮᱭ ᱞᱟᱹᱭ ᱮᱫᱟ᱾ ᱱᱩᱭ ᱢᱟᱛᱷᱟᱭ ᱟᱡ ᱦᱩᱫᱤᱥ ᱡᱟᱹᱨᱩᱲ ᱛᱟᱦᱮᱸ ᱠᱟᱱᱟ, ᱤᱧᱟᱹᱜ ᱢᱟ ᱯᱚᱭᱥᱟ ᱴᱟᱠᱟ ᱢᱮᱱᱟᱜ, ᱪᱮᱫ ᱡᱟᱹᱨᱩᱲ? ᱟᱭᱟᱜ ᱡᱤᱣᱤ ᱚᱱᱛᱮ ᱫᱚᱦᱚ ᱡᱟᱹᱨᱩᱲ ᱛᱟᱦᱮᱸ ᱠᱟᱱᱟ᱾ ᱩᱱᱟᱹᱜ ᱯᱚᱭᱥᱟ ᱠᱚᱫᱚ ᱤᱧ ᱫᱚ ᱪᱮᱫ, ᱱᱩᱭ ᱨᱮᱸᱜᱮᱡ ᱦᱚᱲ ᱟᱨ ᱱᱩᱭᱟᱜ ᱚᱲᱟᱜ ᱫᱩᱣᱟᱹᱨ ᱵᱟᱹᱱᱩᱜᱼᱟ, ᱱᱩᱭ ᱢᱟᱹᱥᱤ ᱛᱟᱭᱱᱚᱢ ᱛᱮ ᱥᱮᱱ ᱠᱟᱛᱮ ᱤᱧᱟᱹᱜ ᱯᱚᱭᱥᱟ ᱴᱟᱠᱟ ᱩᱱᱟᱹᱜ ᱚᱲᱟᱜ ᱨᱮ ᱢᱮᱱᱟᱜ, ᱚᱱᱟ ᱠᱚ ᱛᱮ ᱡᱟᱦᱟᱱᱟᱜ ᱠᱚᱧ ᱪᱤᱠᱟᱭᱟ? ᱚᱱᱟ ᱠᱚ ᱩᱭᱦᱟᱹᱨ, ᱚᱱᱟ ᱠᱚ ᱵᱷᱟᱵᱽᱱᱟ, ᱚᱱᱟ ᱠᱚ ᱫᱤᱥᱟᱹ ᱡᱚᱛᱚᱭ ᱵᱟᱹᱜᱤ ᱪᱟᱵᱟᱣᱟᱜ ᱠᱟᱱᱟ᱾ ᱚᱱᱟ ᱠᱚ ᱨᱮᱭᱟᱜ ᱫᱩᱞᱟᱹᱲ ᱡᱚᱛᱚᱭ ᱵᱟᱹᱜᱤ ᱪᱟᱵᱟᱣᱟᱜ ᱠᱟᱱᱟ᱾ ᱚᱲᱟᱜ ᱦᱚᱸᱭ ᱦᱤᱲᱤᱧ ᱫᱟ, ᱟᱭᱟᱜ ᱚᱱᱟ ᱱᱩᱠᱨᱤ ᱠᱟᱱ ᱛᱟᱦᱮᱸᱫ, ᱚᱱᱟ ᱴᱮᱠᱥ ᱰᱤᱯᱟᱨᱴ ᱨᱮ, ᱚᱱᱟ ᱦᱚᱸᱭ ᱵᱟᱹᱜᱤᱭᱟᱜ ᱠᱟᱱᱟ᱾ ᱪᱮᱫ ᱞᱮᱠᱟ ᱟᱭᱟᱜ ᱡᱤᱣᱤ ᱚᱸᱰᱮ ᱵᱟᱭ ᱞᱟᱜᱟᱣ ᱮᱫᱟ᱾ ᱡᱚᱛᱚ ᱡᱤᱣᱤ ᱫᱚ ᱡᱤᱥᱩ ᱢᱟᱹᱥᱤ ᱥᱮᱫ ᱟᱹᱜᱩ ᱠᱮᱫᱟ, ᱡᱚᱛᱚ ᱢᱚᱱ ᱫᱚ ᱱᱩᱭ ᱤᱥᱥᱚᱨ ᱥᱮᱫ ᱞᱟᱜᱟᱣ ᱠᱮᱫᱟ᱾ ᱟᱨ ᱛᱟᱭᱱᱚᱢ ᱛᱮ ᱱᱩᱭ ᱢᱟᱛᱷᱟᱭ ᱫᱚ ᱡᱤᱥᱩ ᱢᱟᱹᱥᱤ ᱵᱟᱵᱚᱛ ᱨᱮ ᱡᱚᱛᱚ ᱡᱤᱵᱽᱱᱤ ᱚᱞ ᱠᱮᱫᱟ᱾ ᱛᱮᱦᱮᱧ ᱵᱚᱱ ᱱᱟᱣᱟ ᱱᱤᱭᱚᱢ ᱨᱮᱵᱚᱱ ᱯᱟᱲᱦᱟᱣ ᱫᱟᱲᱮᱭᱟᱜ ᱠᱟᱱᱟ, ᱡᱚᱛᱚ ᱠᱷᱚᱡ ᱯᱟᱹᱦᱤᱞ ᱨᱮᱜᱮ ᱚᱱᱟ ᱫᱚ ᱧᱟᱢᱚᱜᱼᱟ ᱢᱟᱛᱷᱟᱭ ᱵᱷᱟᱹᱜᱤ ᱥᱚᱢᱵᱟᱫ᱾ ᱥᱟᱹᱨᱤ ᱵᱚᱱ ᱧᱮᱞ ᱞᱮᱠᱷᱟᱱ ᱚᱸᱰᱮ ᱚᱞ ᱠᱟᱱᱟ ᱢᱟᱛᱷᱟᱭ ᱵᱷᱟᱹᱜᱤ ᱥᱚᱢᱵᱟᱫ, ᱢᱟᱛᱷᱟᱭ ᱚᱞ ᱟᱠᱟᱫ ᱞᱮᱠᱟ ᱡᱤᱥᱩ ᱢᱟᱹᱥᱤᱣᱟᱜ ᱡᱤᱵᱚᱱ ᱵᱟᱵᱚᱛ ᱨᱮ ᱪᱮᱫ ᱞᱮᱠᱟ ᱜᱷᱚᱴᱚᱱᱟ ᱦᱩᱭᱱᱟ, ᱡᱚᱛᱚᱣᱟᱜ ᱚᱞ ᱠᱮᱫᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱸᱰᱮ ᱫᱚ ᱟᱭᱟᱜ ᱵᱩᱫᱽᱫᱷᱤ ᱞᱟᱜᱟᱣ ᱫᱟ ᱡᱚᱛᱚ, ᱟᱡ ᱟᱹᱠᱤᱞ ᱵᱩᱫᱽᱫᱷᱤ, ᱟᱡ ᱚᱞᱚᱜ ᱯᱟᱲᱦᱟᱜ ᱚᱠᱟᱭ ᱛᱟᱦᱮᱸ ᱠᱟᱱ, ᱚᱱᱟ ᱠᱚ ᱡᱚᱛᱚ ᱟᱹᱠᱤᱞ ᱵᱩᱫᱽᱫᱷᱤ ᱛᱮᱦᱮᱧ ᱯᱨᱚᱵᱷᱩ ᱡᱤᱥᱩ ᱢᱟᱹᱥᱤ ᱨᱮᱭ ᱞᱟᱜᱟᱣ ᱫᱟ᱾ ᱛᱚᱵᱮ ᱱᱚᱸᱰᱮ ᱥᱟᱹᱵᱤᱛᱚᱜ ᱠᱟᱱᱟ ᱱᱩᱭ ᱢᱟᱛᱷᱟᱭᱟᱜ ᱡᱤᱭᱚᱱ ᱠᱷᱚᱡ ᱡᱮ ᱠᱤ ᱟᱭᱟᱜ ᱚᱱᱛᱚᱨ ᱦᱚᱸ ᱡᱤᱥᱩ ᱢᱟᱹᱥᱤ ᱥᱮᱫ ᱮᱢ ᱠᱮᱫᱟ᱾ ᱟᱭᱟᱜ ᱚᱱᱛᱚᱨ ᱯᱚᱭᱥᱟ ᱴᱟᱠᱟ, ᱟᱭᱟᱜ ᱚᱲᱟᱜ ᱫᱩᱣᱟᱹᱨ ᱥᱮᱫ ᱵᱟᱭ ᱤᱫᱤ ᱞᱮᱫᱟ᱾ ᱟᱭᱟᱜ ᱜᱚᱴᱟ ᱡᱤᱣᱤ, ᱟᱭᱟᱜ ᱡᱤᱣᱤ ᱦᱚᱸᱭ ᱢᱮᱛᱟᱣ ᱫᱮᱭᱟ, "ᱤᱧ ᱫᱚ ᱯᱨᱚᱵᱷᱩ ᱡᱤᱥᱩ ᱢᱟᱹᱥᱤ ᱴᱷᱮᱡ ᱜᱮ ᱤᱧ ᱫᱚᱧ ᱛᱟᱦᱮᱱᱟ, ᱡᱤᱥᱩ ᱢᱟᱹᱥᱤᱣᱟᱜ ᱠᱟᱛᱷᱟ ᱠᱚᱧ ᱞᱟᱹᱭᱟ᱾" ᱟᱨ ᱟᱭᱟᱜ ᱜᱚᱴᱟ ᱢᱚᱱ ᱦᱚᱸ ᱚᱱᱛᱮ ᱮᱢᱟ ᱫᱮᱭᱟ᱾ ᱢᱚᱱ ᱛᱮ ᱯᱚᱨᱮ ᱞᱟᱞᱚᱪ ᱞᱮᱱᱟ, ᱟᱨᱦᱚᱸ ᱰᱷᱮᱨ ᱯᱚᱭᱥᱟᱧ ᱠᱟᱢᱟᱣᱟ᱾ ᱛᱮᱦᱮᱧ ᱟᱵᱚ ᱠᱚᱵᱚᱱ ᱡᱟᱦᱟᱱᱟᱜ ᱵᱚᱱ ᱵᱤᱡᱽᱱᱮᱥ ᱵᱮᱯᱟᱨᱮᱫ ᱠᱟᱱ ᱜᱮᱭᱟ, ᱯᱚᱭᱥᱟ ᱴᱟᱠᱟ ᱦᱩᱭ ᱞᱮᱱ ᱠᱷᱟᱡ ᱱᱚᱣᱟ ᱯᱚᱭᱥᱟ ᱚᱱᱟᱧ ᱦᱟᱛᱟᱣᱟ, ᱦᱟᱱᱟ ᱦᱟᱛᱟᱣ ᱠᱟᱛᱮ ᱱᱚᱣᱟᱧ ᱦᱟᱛᱟᱣᱟ, ᱟᱨ ᱱᱚᱣᱟ ᱫᱚᱧ ᱟᱹᱠᱷᱨᱤᱧᱟ, ᱛᱚᱵᱮ 2000 ᱴᱟᱠᱟ ᱞᱟᱵᱷ ᱦᱩᱭᱩᱜ ᱛᱤᱧᱟᱹ᱾ ᱱᱩᱭ ᱰᱟᱝᱨᱟᱧ ᱦᱟᱛᱟᱣᱮᱭᱟ 10,000 ᱛᱮ, ᱟᱨ 12,000 ᱛᱮᱧ ᱟᱹᱠᱷᱨᱤᱧᱮᱭᱟ, ᱟᱨ 2000 ᱴᱟᱠᱟ ᱞᱟᱵᱷ ᱦᱩᱭᱩᱜ ᱛᱤᱧᱟᱹ᱾ ᱱᱚᱝᱠᱟ ᱯᱨᱚᱛᱮᱠ ᱡᱤᱱᱤᱥ ᱨᱮ ᱛᱮᱦᱮᱧ ᱟᱵᱚ ᱵᱚᱱ ᱵᱤᱡᱽᱱᱮᱥ ᱵᱮᱯᱟᱨᱮᱫ ᱠᱟᱱ ᱠᱷᱟᱡ ᱵᱚᱱ ᱵᱟᱰᱟᱭ ᱜᱮᱭᱟ᱾ ᱱᱚᱣᱟ ᱫᱚ ᱟᱵᱚ ᱴᱷᱮᱡ ᱠᱷᱚᱡ ᱵᱮᱯᱟᱨᱤ ᱠᱚᱠᱚ ᱦᱟᱛᱟᱣ ᱮᱫᱟ ᱡᱟᱦᱟᱱᱟᱜ ᱩᱛᱩ ᱛᱮᱭᱟᱜ ᱥᱚᱵᱽᱡᱤ ᱠᱚ, ᱡᱷᱤᱸᱜᱟᱹ ᱥᱮ ᱠᱟᱨᱞᱟ ᱥᱮ ᱡᱟᱦᱟᱱᱟᱜ ᱦᱚᱛᱚᱫ ᱥᱮ ᱡᱟᱦᱟᱱᱟᱜ ᱚᱱᱠᱟ ᱜᱮ ᱩᱛᱩ ᱛᱮᱭᱟᱜ ᱵᱚᱱ ᱨᱚᱦᱚᱭ ᱠᱟᱜ, ᱟᱵᱚ ᱴᱷᱮᱡ ᱠᱚ ᱦᱟᱛᱟᱣ ᱮᱫᱟ, ᱢᱟᱱ ᱞᱤᱭᱟ 10 ᱴᱟᱠᱟ ᱠᱤᱞᱳ ᱜᱮ ᱦᱟᱛᱟᱣ ᱠᱮᱫᱟ, ᱩᱱᱤ ᱵᱟᱡᱟᱨ ᱨᱮ 15 ᱴᱟᱠᱟ ᱠᱤᱞᱳᱭ ᱟᱹᱠᱷᱨᱤᱧᱟ, ᱯᱨᱚᱛᱮᱠ ᱠᱤᱞᱳ ᱨᱮ 5 ᱴᱟᱠᱟ ᱠᱟᱛᱮ ᱮ ᱞᱟᱵᱷ ᱠᱮᱫᱟ᱾ ᱟᱢ ᱴᱷᱮᱡ 1 ᱠᱩᱭᱤᱱᱴᱟᱞ, 1.5 ᱠᱩᱭᱤᱱᱴᱟᱞ ᱮ ᱦᱟᱛᱟᱣ ᱠᱮᱫ ᱠᱷᱟᱡ ᱩᱱᱤ ᱫᱚ ᱟᱭᱢᱟ ᱩᱛᱟᱹᱨ ᱮ ᱞᱟᱵᱷ ᱮᱫᱟ᱾ ᱚᱱᱠᱟ ᱱᱩᱭ ᱢᱟᱛᱷᱟᱭ ᱵᱟᱭ ᱤᱭᱟᱹᱭᱮᱫᱟ᱾ ᱟᱭᱟᱜ ᱚᱲᱟᱜ ᱫᱩᱣᱟᱹᱨ ᱨᱮ ᱟᱭᱢᱟ ᱯᱚᱭᱥᱟ ᱛᱟᱦᱮᱸ ᱠᱟᱱ ᱜᱮᱭᱟ, ᱟᱭᱟᱜ ᱡᱤᱭᱚᱱ ᱨᱮ ᱟᱭᱢᱟ ᱯᱚᱭᱥᱟ ᱛᱟᱦᱮᱸ ᱠᱟᱱᱟ, ᱟᱡ ᱴᱷᱮᱡ ᱟᱭᱢᱟ ᱯᱚᱭᱥᱟ ᱛᱟᱦᱮᱸ ᱠᱟᱱ ᱛᱟᱭᱟ, ᱢᱮᱱᱠᱷᱟᱡ ᱟᱭᱟᱜ ᱢᱚᱱ ᱚᱱᱛᱮ ᱵᱟᱭ ᱤᱫᱤ ᱞᱮᱫᱟ, ᱟᱭᱟᱜ ᱚᱱᱛᱚᱨ ᱚᱱᱛᱮ ᱵᱟᱭ ᱫᱚᱦᱚ ᱞᱮᱫ ᱛᱟᱭᱟ, ᱟᱭᱟᱜ ᱡᱤᱣᱤ ᱚᱱᱟᱨᱮ ᱮ ᱢᱮᱱ ᱠᱮᱭᱟᱭ, ᱵᱟᱠᱷᱟᱡ ᱤᱧᱟᱹᱜ ᱢᱚᱱ ᱚᱱᱛᱚᱨ ᱡᱚᱛᱚ ᱚᱱᱛᱮᱭ ᱞᱟᱜᱟᱣ ᱠᱮᱭᱟ, ᱟᱨᱮ ᱢᱮᱱ ᱠᱮᱭᱟ, ᱢᱚᱡᱽ ᱢᱚᱡᱽ ᱤᱧ ᱡᱚᱢ ᱧᱩᱭᱟ, ᱪᱮᱫ ᱪᱚ ᱦᱟᱸᱰᱮ ᱦᱟᱱᱟ ᱟᱹᱛᱩ ᱱᱚᱣᱟ ᱟᱹᱛᱩ ᱱᱩᱭ ᱛᱩᱞᱩᱡ ᱫᱟᱬᱟ ᱠᱟᱛᱮ ᱪᱮᱫ ᱯᱷᱟᱭᱫᱟ ᱦᱩᱭᱩᱜᱼᱟ? ᱛᱮᱦᱮᱧ ᱨᱮᱱ ᱦᱚᱲ ᱪᱮᱫ ᱠᱚ ᱦᱩᱫᱤᱥ ᱠᱮᱭᱟ? ᱛᱮᱦᱮᱧ ᱡᱩᱫᱤ ᱡᱟᱦᱟᱸᱭ ᱟᱢᱮ ᱢᱮᱛᱟᱢ ᱠᱷᱟᱡ, "ᱫᱮᱞᱟ ᱚᱸᱰᱮ ᱞᱟᱝ ᱪᱟᱞᱟᱜᱼᱟ", ᱟᱢᱮ ᱢᱮᱱᱟ, "ᱦᱟᱯᱳᱭ ᱚᱲᱟᱜ ᱨᱮᱧ ᱠᱩᱞᱤ ᱞᱮᱠᱚ ᱜᱮ, ᱫᱮᱞᱟ ᱦᱟᱸᱰᱮ ᱞᱟᱝ ᱠᱟᱹᱢᱤ ᱦᱚᱴᱚ ᱠᱟᱜᱼᱟ ᱚᱱᱟ, ᱦᱟᱯᱳᱢ ᱚᱲᱟᱜ ᱨᱮᱧ ᱠᱩᱞᱤ ᱞᱮᱠᱚ ᱜᱮ, ᱢᱟᱥᱮ ᱱᱚᱣᱟ ᱱᱚᱝᱠᱟ ᱜᱚᱫ ᱠᱟᱢ", ᱦᱟᱵᱚᱢ ᱵᱚᱱ ᱱᱤᱛ ᱫᱚ ᱵᱟᱝ, ᱟᱵᱚᱧ ᱪᱟᱞᱟᱜ ᱥᱮ ᱵᱟᱝ? ᱫᱮᱞᱟ ᱱᱚᱰᱮ ᱱᱟᱣᱟᱢ ᱧᱟᱢᱟ᱾ ᱢᱤᱫᱴᱮᱱ ᱰᱟᱣᱩᱴ ᱦᱤᱡᱩᱜ ᱠᱟᱱᱟ ᱛᱮᱦᱮᱧᱟᱜ ᱢᱟᱱᱣᱟ ᱨᱮ᱾ ᱛᱮᱦᱮᱧ ᱨᱮᱱ ᱵᱚᱭᱦᱟ ᱢᱤᱥᱨᱟ ᱪᱮᱫ ᱠᱚ ᱦᱩᱫᱤᱥᱟ? ᱦᱟᱹᱨ, ᱵᱟᱹᱧ ᱪᱟᱞᱟᱜᱼᱟ, ᱵᱟᱝ, ᱵᱟᱝ, ᱮᱲᱮ ᱱᱩᱭ ᱫᱚᱭ ᱯᱷᱨᱚᱰ ᱦᱚᱲ ᱠᱟᱱᱟ, ᱱᱩᱭ ᱫᱚᱭ ᱴᱷᱚᱠ ᱦᱚᱲ ᱠᱟᱱᱟ, ᱵᱟᱹᱧ ᱪᱟᱞᱟᱜᱼᱟ, ᱚᱱᱠᱟᱭ ᱦᱩᱫᱤᱥᱟ᱾ ᱟᱨ ᱵᱟᱵᱚᱱ ᱪᱟᱞᱟᱜ ᱠᱟᱱᱟ ᱥᱟᱹᱨᱤ ᱜᱮ᱾ ᱛᱮᱦᱮᱧ ᱡᱟᱦᱟᱸᱭ ᱦᱚᱲ ᱜᱮ ᱧᱮᱞᱮ ᱢᱮᱥᱮ, ᱫᱮᱞᱟ ᱦᱳ ᱚᱱᱟ ᱞᱟᱝ ᱠᱟᱹᱢᱤᱭᱟ, ᱦᱟᱯᱚᱢ ᱵᱟᱹᱧ ᱪᱟᱞᱟᱜ ᱠᱟᱱᱟ ᱱᱤᱛ ᱫᱚ, ᱠᱟᱛᱷᱟᱭ ᱴᱟᱞᱟᱣᱟ᱾ ᱢᱚᱱ ᱨᱮ ᱰᱟᱣᱩᱴ ᱢᱮᱱᱟᱜᱼᱟ, ᱢᱚᱱ ᱨᱮ ᱛᱤᱧ ᱫᱤᱜᱫᱷᱟᱹ ᱢᱮᱱᱟᱜᱼᱟ᱾ ᱟᱨ ᱱᱩᱭ ᱢᱟᱛᱷᱟᱭ ᱵᱚᱱ ᱧᱮᱞᱮ ᱠᱟᱱᱟ, ᱯᱨᱚᱵᱷᱩ ᱡᱤᱥᱩ ᱢᱟᱹᱥᱤᱣᱟᱜ ᱡᱤᱵᱚᱱ ᱵᱟᱵᱚᱫ ᱛᱮ ᱡᱚᱛᱚᱭ ᱚᱞ ᱫᱟ᱾ ᱟᱨ ᱛᱤᱦᱤᱧ ᱦᱟᱹᱵᱤᱡ ᱟᱨ ᱯᱤᱲᱦᱤ ᱯᱤᱲᱦᱤ ᱦᱟᱹᱵᱤᱡ ᱱᱚᱣᱟ ᱩᱱᱤᱭᱟᱜ ᱡᱤᱥᱩ ᱢᱟᱹᱥᱤᱣᱟᱜ ᱡᱤᱵᱚᱱ ᱢᱟᱛᱷᱟᱭ ᱵᱷᱟᱹᱜᱤ ᱥᱚᱢᱵᱟᱫ ᱡᱚᱛᱚ ᱠᱚ ᱯᱟᱲᱦᱟᱜ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ, ᱱᱚᱰᱮ ᱫᱚ ᱢᱟᱛᱷᱟᱭ ᱵᱚᱱ ᱧᱮᱞᱮ ᱠᱟᱱᱟ, ᱟᱭᱟᱜ ᱜᱚᱴᱟ ᱚᱱᱛᱚᱨ ᱛᱮ ᱡᱤᱥᱩ ᱢᱟᱹᱥᱤᱭ ᱫᱩᱞᱟᱹᱲ ᱫᱮ ᱠᱟᱱᱟ, ᱟᱭᱟᱜ ᱡᱤᱣᱤ ᱛᱮ ᱩᱱᱤ ᱤᱥᱥᱚᱨᱮ ᱫᱩᱞᱟᱹᱲ ᱫᱮ ᱠᱟᱱᱟ, ᱟᱭᱟᱜ ᱢᱚᱱ ᱛᱮ ᱩᱱᱤ ᱤᱥᱥᱚᱨᱮ ᱫᱩᱞᱟᱹᱲ ᱫᱮ ᱠᱟᱱᱟ, ᱟᱨ ᱟᱭᱟᱜ ᱫᱟᱲᱮ ᱚᱠᱟ ᱴᱷᱮᱡ ᱞᱟᱜᱟᱣ ᱮᱫᱟ? ᱡᱤᱥᱩ ᱢᱟᱹᱥᱤ ᱥᱟᱶ ᱥᱟᱶᱛᱮ ᱛᱟᱦᱮᱸᱭᱮᱱᱟ ᱟᱨ ᱩᱱᱤᱭᱟᱜ ᱠᱟᱹᱢᱤ ᱠᱚᱦᱚᱸᱭ ᱥᱟᱢᱵᱲᱟᱣ ᱠᱮᱫᱟ᱾ ᱟᱨ ᱩᱱᱤᱭᱟᱜ ᱵᱷᱟᱹᱜᱤ ᱥᱚᱢᱵᱟᱫ ᱞᱟᱹᱭ ᱦᱟᱹᱴᱤᱧ ᱨᱮᱭᱟᱜ ᱠᱟᱹᱢᱤ ᱠᱮᱫᱟ᱾ ᱛᱟᱭᱚᱢ ᱛᱮ ᱢᱟᱛᱷᱟᱭ ᱦᱟᱱᱛᱮ ᱱᱟᱛᱮ ᱥᱮᱱ ᱠᱟᱛᱮ ᱟᱭᱟᱜ ᱫᱟᱲᱮ ᱛᱮᱜᱮ ᱛᱷᱚᱲᱚᱝ ᱟᱭᱟᱜ ᱦᱚᱲᱢᱚ ᱛᱮᱭ ᱪᱟᱞᱟᱜ ᱠᱟᱱ ᱛᱟᱦᱮᱸᱧᱟ᱾ ᱩᱱᱤ ᱢᱮᱦᱱᱚᱛ ᱠᱟᱛᱮ ᱛᱟᱭᱚᱢ ᱛᱮ ᱡᱤᱥᱩ ᱢᱟᱹᱥᱤ ᱠᱚ ᱠᱨᱩᱥ ᱠᱮᱫᱮᱭᱟ᱾ ᱤᱱᱟᱹ ᱵᱟᱫ ᱨᱮ ᱱᱩᱭ ᱢᱟᱛᱷᱟᱭ ᱪᱮᱫ ᱮ ᱪᱤᱠᱟᱭᱮᱫᱟ? ᱚᱞ ᱫᱟᱭ, ᱟᱭᱟᱜ ᱵᱩᱫᱽᱫᱷᱤᱭ ᱞᱟᱜᱟᱣ ᱫᱟ᱾ ᱟᱨ ᱚᱱᱟ ᱚᱞ ᱞᱟᱹᱜᱤᱫ ᱦᱟᱱᱟ ᱱᱟᱣᱟ ᱡᱚᱜᱟᱲ ᱦᱩᱭᱮᱱ ᱛᱟᱭᱟ᱾ ᱥᱚᱱᱚᱛ ᱡᱤᱣᱤ ᱨᱮᱭᱟᱜ ᱵᱷᱚᱨᱮ ᱧᱟᱢ ᱠᱮᱫᱟ ᱟᱨ ᱩᱱᱤ ᱫᱚᱭ ᱚᱞ ᱠᱮᱫᱟ᱾ ᱛᱚᱵᱮ ᱚᱠᱚᱨ ᱚᱠᱟ ᱴᱷᱮᱡ ᱱᱩᱭ ᱢᱟᱛᱷᱟᱭᱟᱜ ᱡᱤᱵᱚᱱ ᱠᱷᱚᱡ, ᱢᱟᱛᱷᱟᱭᱟᱜ ᱱᱩᱭ ᱡᱤᱵᱚᱱ ᱠᱷᱚᱡ ᱵᱚᱱ ᱯᱟᱲᱦᱟᱜ ᱠᱟᱱ ᱠᱷᱟᱱ, ᱱᱩᱭᱟᱜ ᱡᱤᱭᱚᱱ ᱠᱷᱚᱡ ᱵᱚᱱ ᱪᱮᱫ ᱫᱟ ᱛᱮᱦᱮᱧ, ᱱᱩᱭ ᱫᱚ ᱜᱚᱴᱟ ᱚᱱᱛᱚᱨ ᱛᱮ, ᱜᱚᱴᱟ ᱡᱤᱣᱤ ᱛᱮ, ᱜᱚᱴᱟ ᱢᱚᱱ ᱛᱮ, ᱜᱚᱴᱟ ᱫᱟᱲᱮ ᱛᱮᱭ ᱫᱩᱞᱟᱹᱲ ᱠᱮᱫᱮᱭᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱢ ᱛᱮᱦᱮᱧ ᱦᱩᱫᱤᱥ ᱞᱮᱜᱟᱭ ᱢᱮ, ᱪᱮᱫ ᱤᱧᱟᱹᱜ ᱜᱚᱴᱟ ᱚᱱᱛᱚᱨ ᱛᱮ ᱤᱥᱥᱚᱨᱤᱧ ᱫᱩᱞᱟᱹᱲ ᱫᱮ ᱠᱟᱱᱟ, ᱜᱚᱴᱟ ᱡᱤᱣᱤ ᱛᱮ ᱤᱥᱥᱚᱨᱤᱧ ᱫᱩᱞᱟᱹᱲ ᱫᱮ ᱠᱟᱱᱟ, ᱜᱚᱴᱟ ᱢᱚᱱ ᱛᱮ ᱤᱥᱥᱚᱨᱤᱧ ᱫᱩᱞᱟᱹᱲ ᱫᱮ ᱠᱟᱱᱟ, ᱜᱚᱴᱟ ᱫᱟᱲᱮ ᱛᱮ ᱤᱥᱥᱚᱨᱤᱧ ᱫᱩᱞᱟᱹᱲ ᱫᱮ ᱠᱟᱱᱟ? ᱱᱩᱱᱟᱹᱜ ᱡᱚᱛᱚᱣᱟᱜ ᱛᱮ ᱛᱮᱦᱮᱧ ᱩᱱᱤ ᱤᱥᱥᱚᱨ ᱫᱩᱞᱟᱹᱲᱮ ᱦᱩᱭᱩᱜᱼᱟ᱾ ᱛᱚᱵᱮ ᱩᱱᱤ ᱢᱟᱛᱷᱟᱭ ᱛᱟᱭᱚᱢ ᱛᱮ ᱟᱭᱢᱟ ᱵᱷᱚᱨ ᱠᱚᱭ ᱧᱟᱢ ᱠᱮᱫᱟ᱾ ᱟᱨ ᱠᱷᱟᱹᱴᱤ ᱜᱮ ᱱᱩᱱᱟᱹᱜ ᱮ ᱠᱟᱹᱢᱤ ᱠᱮᱫ ᱠᱷᱟᱡ ᱥᱮᱨᱢᱟ ᱨᱟᱡᱽ ᱨᱮ ᱤᱥᱥᱚᱨ ᱫᱚ ᱟᱹᱰᱤ ᱢᱚᱡᱽ ᱴᱷᱟᱹᱭ ᱨᱮᱜᱮᱭ ᱫᱚᱦᱚ ᱠᱟᱫᱮᱭᱟ᱾ ᱩᱱᱤᱭᱟᱜ ᱡᱤᱭᱚᱱ ᱫᱚ ᱟᱹᱰᱤ ᱦᱚᱲ ᱴᱷᱚᱠ ᱛᱮ ᱪᱟᱞᱟᱣ ᱞᱮᱱ ᱛᱟᱭᱟ, ᱦᱚᱲᱮ ᱴᱷᱚᱠᱮᱫ ᱠᱚ ᱛᱟᱦᱮᱸᱧᱟ, ᱵᱟᱹᱲᱤᱡ ᱵᱟᱹᱲᱤᱡ ᱮ ᱨᱚᱲᱮᱫ ᱠᱟᱱ ᱛᱟᱦᱮᱸᱧᱟ᱾ ᱪᱮᱫᱟᱜ ᱛᱮ ᱯᱚᱭᱥᱟ ᱴᱟᱠᱟ ᱛᱟᱦᱮᱸ ᱠᱟᱱᱟ ᱩᱱᱤ ᱴᱷᱮᱡ, ᱚᱱᱟ ᱤᱭᱟᱹᱛᱮ ᱵᱟᱹᱲᱤᱡ ᱟᱨ ᱵᱟᱹᱲᱤᱡ ᱨᱚᱲ ᱜᱮ ᱛᱟᱦᱮᱸ ᱠᱟᱱᱟ᱾ ᱛᱮᱦᱮᱧ ᱨᱮᱱ ᱵᱚᱭᱦᱟ ᱢᱤᱥᱨᱟ ᱦᱚᱸ ᱡᱟᱦᱟᱸᱭ ᱴᱷᱮᱡ ᱢᱟ ᱧᱮᱞ ᱠᱚᱯᱮ, ᱟᱯᱮ ᱟᱛᱳ ᱚᱲᱟᱜ ᱨᱮ, ᱟᱯᱮ ᱟᱰᱮ ᱯᱟᱥᱮ ᱨᱮ, ᱥᱚᱦᱚᱨ ᱵᱟᱡᱟᱨ ᱨᱮ, ᱡᱟᱦᱟᱸ ᱡᱟᱦᱟᱸ ᱢᱟᱨᱟᱝ ᱢᱟᱨᱟᱝ ᱡᱟᱭᱜᱟ ᱨᱮ, ᱡᱚᱛᱚ ᱴᱷᱮᱡ, ᱡᱚᱛᱚ ᱮᱨᱤᱭᱟ ᱨᱮ ᱛᱮᱦᱮᱧ ᱡᱟᱦᱟᱸᱭᱟᱜ ᱫᱚ ᱡᱚᱛᱚᱣᱟᱜ ᱛᱮ ᱛᱷᱚᱲᱟ ᱜᱟᱱ ᱢᱮᱱᱟᱜ ᱛᱟᱭ, ᱜᱟᱹᱰᱤ ᱢᱮᱱᱟᱜᱼᱟ, ᱯᱚᱭᱥᱟ ᱴᱟᱠᱟ ᱠᱚ ᱢᱮᱱᱟᱜ ᱛᱟᱭᱟ, ᱫᱩᱞᱟᱱ ᱠᱟᱜᱼᱟᱭ, ᱩᱱᱤ ᱦᱚᱲᱟᱜ ᱨᱚᱲ ᱛᱷᱚᱲᱟ ᱡᱩᱫᱟᱹ ᱜᱮ ᱟᱹᱭᱠᱟᱹᱜᱼᱟ᱾ ᱩᱱᱤ ᱫᱩᱞᱟᱹᱲ ᱵᱟᱝ ᱛᱟᱦᱮᱱ ᱛᱟᱭᱟ, ᱩᱱᱤ ᱛᱷᱚᱲᱟ ᱜᱷᱚᱢᱚᱱᱰ ᱦᱮᱡ ᱮᱭᱟ, ᱩᱱᱤ ᱜᱷᱚᱢᱚᱱᱰ ᱨᱮᱭᱟᱜ ᱨᱚᱲ ᱠᱚ ᱩᱱᱤ ᱠᱷᱚᱡ ᱩᱰᱩᱠᱚᱜᱼᱟ᱾ ᱢᱮᱱᱠᱷᱟᱱ ᱱᱩᱭ ᱢᱟᱛᱷᱟᱭ ᱵᱟᱭ ᱚᱱᱠᱟ ᱞᱮᱫᱟ᱾ ᱚᱱᱟ ᱫᱷᱟᱹᱨᱛᱤ ᱨᱮᱭᱟᱜ ᱟᱭᱟᱜ ᱛᱤᱱᱟᱹᱜ ᱛᱟᱦᱮᱸ ᱠᱟᱱᱟ, ᱚᱱᱟ ᱠᱚᱫᱚ, ᱚᱱᱟ ᱫᱩᱞᱟᱹᱲ ᱚᱱᱟ ᱠᱷᱚᱡ ᱛᱚᱯᱟᱜ ᱮᱱᱟ᱾ ᱟᱨ ᱛᱮᱦᱮᱧ ᱢᱟᱹᱥᱤᱣᱟᱜ ᱫᱩᱞᱟᱹᱲ ᱛᱮ ᱩᱱᱤᱭ ᱪᱟᱞᱟᱣ ᱮᱱᱟ᱾ ᱟᱵᱚ ᱦᱚᱸ ᱟᱵᱚᱣᱟᱜ ᱡᱤᱭᱚᱱ ᱨᱮ ᱛᱮᱦᱮᱧ ᱟᱢ ᱦᱩᱫᱤᱥ ᱢᱮ ᱫᱩᱞᱟᱹᱲᱤᱭᱟᱹ ᱵᱚᱭᱦᱟ ᱢᱤᱥᱨᱟ, ᱛᱮᱦᱮᱧ ᱢᱟᱹᱥᱤ ᱟᱢᱮᱢ ᱯᱟᱸᱡᱟᱣ ᱠᱟᱫᱮᱭᱟ, ᱤᱥᱥᱚᱨ ᱟᱢᱮᱢ ᱯᱟᱸᱡᱟᱣ ᱠᱟᱫᱮᱭᱟ, ᱟᱢᱟᱜ ᱢᱚᱡᱽ ᱜᱚᱴᱟ ᱚᱱᱛᱚᱨ ᱛᱮ ᱩᱱᱤ ᱛᱮᱦᱮᱧ ᱟᱢ ᱮᱢᱟᱣᱟᱭ ᱢᱮ᱾ ᱩᱱᱤ ᱟᱢᱟᱜ ᱡᱤᱣᱤ ᱩᱱᱤ ᱴᱷᱮᱡ ᱫᱚᱦᱚᱭ ᱢᱮ, ᱟᱢᱟᱜ ᱢᱚᱱ ᱩᱱᱤ ᱴᱷᱮᱡ ᱡᱮᱢᱚᱱ ᱛᱟᱦᱮᱱ᱾ ᱫᱷᱟᱹᱨᱛᱤ ᱛᱟᱲᱟᱢ ᱴᱩᱰᱟᱹᱝ ᱨᱮ ᱦᱟᱱᱟ ᱱᱚᱣᱟ ᱛᱮᱦᱮᱧ ᱵᱚᱱ ᱧᱮᱞ ᱮᱫᱟ, ᱛᱮᱦᱮᱧᱟᱜ ᱯᱷᱮᱥᱚᱱ ᱨᱮᱭᱟᱜ ᱥᱚᱢᱚᱭ ᱨᱮᱵᱚᱱ ᱧᱮᱞ ᱮᱫᱟ, ᱟᱭᱢᱟ ᱩᱛᱟᱹᱨ ᱵᱚᱭᱦᱟ ᱢᱤᱥᱨᱟ ᱟᱠᱚᱣᱟᱜ ᱢᱚᱱ ᱚᱠᱟ ᱥᱮᱫ, ᱨᱤᱪ ᱨᱚᱝ ᱥᱮᱫ, ᱯᱷᱮᱥᱚᱱ ᱥᱮᱫ ᱪᱟᱞᱟᱜ ᱠᱟᱱ ᱛᱟᱠᱚᱣᱟ᱾ ᱛᱮᱦᱮᱧ ᱱᱮᱴ ᱨᱮᱭᱟᱜ ᱱᱚᱣᱟ ᱡᱟᱢᱟᱱᱟ ᱨᱮ ᱯᱷᱮᱥᱚᱱᱚᱜ ᱠᱟᱱᱟ ᱠᱚ ᱠᱚᱲᱟ ᱠᱩᱲᱤ ᱠᱚ, ᱵᱚᱭᱦᱟ ᱢᱤᱥᱨᱟ ᱠᱚ, ᱩᱢᱮᱨᱫᱟᱨ ᱦᱚᱲ ᱠᱚ ᱯᱷᱮᱥᱚᱱ ᱥᱮᱫ ᱠᱚ ᱪᱟᱞᱟᱣ ᱠᱟᱱᱟ᱾ ᱚᱱᱟ ᱤᱭᱟᱹᱛᱮ ᱛᱮᱦᱮᱧ ᱥᱚᱥᱛᱚᱨ ᱟᱵᱚᱭ ᱢᱮᱛᱟ ᱵᱚᱱ ᱠᱟᱱᱟ, ᱤᱥᱥᱚᱨ ᱡᱩᱫᱤ ᱱᱩᱭ ᱢᱟᱛᱷᱟᱭᱟᱜ ᱡᱤᱭᱚᱱ ᱠᱷᱚᱡ ᱚᱠᱟ ᱵᱚᱱ ᱪᱮᱫ ᱟᱠᱟᱱ, ᱱᱚᱝᱠᱟ ᱟᱢ ᱦᱚᱸ ᱛᱮᱦᱮᱧ ᱟᱢᱟᱜ ᱡᱤᱭᱚᱱ ᱨᱮ ᱡᱩᱫᱤᱢ ᱞᱟᱹᱜᱩ ᱞᱮᱠᱷᱟᱡ, ᱮᱦᱚᱵ ᱞᱮᱠᱷᱟᱡ, ᱟᱢ ᱩᱱᱤᱭᱟᱜ ᱵᱷᱚᱨ ᱠᱚ ᱠᱷᱟᱹᱴᱤ ᱜᱮᱢ ᱧᱟᱢᱟ᱾ ᱟᱨ ᱩᱱᱤ ᱟᱢᱟᱜ ᱡᱤᱭᱚᱱ, ᱤᱥᱥᱚᱨ ᱟᱢᱮᱢ ᱫᱮᱵᱟ ᱥᱮᱵᱟᱣᱟᱭ ᱠᱷᱟᱡ, ᱟᱢᱟᱜ ᱢᱚᱱ ᱚᱱᱛᱚᱨ ᱛᱮᱢ ᱫᱮᱵᱟ ᱥᱮᱵᱟᱭ ᱠᱷᱟᱡ, ᱟᱢ ᱦᱚᱸᱭ ᱵᱷᱚᱨ ᱢᱟ, ᱟᱢᱟᱜ ᱜᱷᱟᱨᱚᱸᱡᱽ ᱦᱚᱸᱭ ᱵᱷᱚᱨᱟ, ᱟᱨ ᱚᱱᱟ ᱯᱤᱲᱦᱤ ᱫᱚ ᱟᱹᱰᱤ ᱢᱚᱡᱽ ᱦᱩᱭᱩᱜᱼᱟ᱾ ᱟᱫᱚ ᱛᱮᱦᱮᱧ ᱢᱤᱫᱴᱮᱡ ᱱᱚᱰᱮ ᱠᱩᱠᱞᱤ ᱦᱤᱡᱩᱜ ᱠᱟᱱᱟ, ᱦᱮᱸᱫᱟ ᱦᱳ ᱢᱟᱦᱟᱥᱚᱭ, ᱦᱮᱸᱫᱟ ᱫᱟᱫᱟ, ᱛᱮᱦᱮᱧ ᱟᱢ ᱞᱟᱹᱭ ᱢᱟᱢ ᱞᱟᱹᱭ ᱞᱮᱠᱟᱱ ᱢᱟᱛᱷᱟᱭ ᱞᱮᱠᱟ ᱫᱮᱵᱟ ᱥᱮᱵᱟᱣᱟᱭ ᱯᱮ, ᱟᱫᱚ ᱪᱮᱫ ᱟᱞᱮ ᱦᱚᱸ ᱚᱲᱟᱜ ᱫᱩᱣᱟᱹᱨ ᱞᱮ ᱵᱟᱹᱜᱤᱜᱼᱟ? ᱵᱟᱝ, ᱚᱲᱟᱜ ᱫᱩᱣᱟᱹᱨ ᱫᱚ ᱟᱞᱚᱢ ᱵᱟᱹᱜᱤᱜᱼᱟ, ᱢᱮᱱᱠᱷᱟᱱ ᱟᱢᱟᱜ ᱚᱱᱛᱚᱨ, ᱟᱢᱟᱜ ᱚᱱᱛᱚᱨ, ᱟᱢᱟᱜ ᱜᱷᱟᱨᱚᱸᱡᱽ ᱨᱮᱱ ᱜᱤᱫᱟᱹᱨ ᱯᱤᱫᱟᱹᱨ ᱡᱩᱨᱤ ᱯᱟᱹᱨᱤ, ᱟᱯᱮ ᱡᱚᱛᱚ ᱦᱚᱲ ᱟᱯᱮᱭᱟᱜ ᱚᱱᱛᱚᱨ ᱡᱤᱥᱩ ᱢᱟᱹᱥᱤ ᱮᱢᱟᱣᱟᱭ ᱯᱮ᱾ ᱟᱯᱮᱭᱟᱜ ᱚᱱᱟ ᱡᱤᱣᱤ ᱫᱷᱟᱹᱨᱛᱤ ᱛᱟᱲᱟᱢ ᱴᱟᱺᱰᱤ ᱨᱮ ᱮᱴᱟᱜ ᱮᱴᱟᱜ ᱨᱮᱭᱟᱜ ᱞᱟᱞᱥᱟ ᱠᱚ ᱡᱮᱢᱚᱱ ᱟᱞᱚ ᱛᱟᱦᱮᱱ, ᱚᱱᱟ ᱡᱤᱣᱤ ᱯᱨᱚᱵᱷᱩ ᱡᱤᱥᱩ ᱢᱟᱹᱥᱤ ᱴᱷᱮᱡ ᱫᱚᱦᱚᱭ ᱦᱩᱭᱩᱜᱼᱟ᱾ ᱟᱵᱚᱣᱟᱜ ᱢᱚᱱ ᱫᱚ ᱡᱚᱛᱚ ᱢᱚᱱ ᱵᱟᱵᱚᱛ ᱨᱮ ᱤᱧ ᱵᱷᱤᱰᱤᱭᱳ ᱨᱮᱧ ᱞᱟᱹᱭ ᱠᱟᱜ ᱜᱮᱭᱟ᱾ ᱢᱚᱱ ᱫᱚ ᱟᱹᱰᱤ ᱞᱟᱞᱚᱪᱤ ᱠᱟᱱᱟᱭ᱾ ᱢᱚᱱ ᱨᱮᱫᱚ ᱠᱷᱟᱹᱞᱤ ᱵᱟᱹᱲᱤᱡ ᱵᱟᱹᱲᱤᱡᱟᱜ ᱦᱮᱱᱟᱜᱼᱟ᱾ ᱢᱚᱱ ᱫᱚ ᱡᱟᱦᱟᱸᱭᱟᱜ ᱢᱚᱡᱟᱜ ᱢᱩᱴᱷᱟᱹᱱ ᱠᱚ ᱧᱮᱞ ᱠᱟᱛᱮ ᱞᱟᱞᱚᱪᱚᱜᱼᱟ, ᱱᱩᱭ ᱫᱚᱭ ᱢᱚᱡᱽ ᱜᱮᱭᱟ, ᱱᱩᱭ ᱴᱷᱮᱡ ᱫᱚ ᱰᱷᱮᱨ ᱢᱮᱱᱟᱜᱼᱟ, ᱱᱚᱣᱟ ᱫᱚ ᱟᱹᱛᱠᱤᱨ ᱞᱮᱠᱷᱟᱡ ᱢᱚᱱ ᱩᱱᱟᱹᱜ ᱞᱟᱞᱚᱪᱤ ᱠᱟᱱᱟ᱾ ᱚᱱᱟ ᱢᱚᱱ ᱩᱱᱤ ᱤᱥᱥᱚᱨ ᱮᱢᱟᱣᱟᱭ ᱦᱩᱭᱩᱜᱼᱟ᱾ ᱟᱨ ᱚᱠᱟ ᱫᱟᱲᱮ ᱵᱚᱱ ᱧᱟᱢ ᱠᱟᱜ, ᱱᱚᱣᱟ ᱫᱟᱲᱮ ᱫᱚ ᱩᱱᱤ ᱤᱥᱥᱚᱨ ᱨᱮ ᱞᱟᱜᱟᱣ ᱦᱩᱭᱩᱜᱼᱟ᱾ ᱟᱫᱚ ᱫᱟᱲᱮ ᱫᱚ ᱪᱮᱫ ᱞᱮᱠᱟᱢ ᱞᱟᱜᱟᱣᱟ? ᱜᱤᱨᱡᱟᱹ ᱫᱮᱵᱟ ᱥᱮᱵᱟ ᱟᱢᱮᱢ ᱪᱟᱞᱟᱜᱼᱟ, ᱚᱸᱰᱮ ᱫᱟᱲᱮ ᱡᱟᱹᱨᱩᱲ ᱠᱟᱱᱟ᱾ ᱚᱸᱰᱮ ᱯᱮ ᱪᱟᱞᱟᱜᱼᱟ, 5 ᱠᱤᱞᱳᱢᱤᱴᱟᱨ ᱡᱩᱫᱤ ᱪᱟᱞᱟᱜ ᱦᱩᱭᱩᱜ ᱠᱟᱱ ᱠᱷᱟᱡ, ᱚᱸᱰᱮ ᱢᱮᱦᱱᱚᱛ ᱠᱟᱛᱮ ᱪᱟᱞᱟᱜ ᱦᱩᱭᱩᱜᱼᱟ᱾ ᱥᱟᱭᱠᱮᱞ ᱛᱮ ᱡᱩᱫᱤᱢ ᱪᱟᱞᱟᱜ ᱠᱟᱱ ᱠᱷᱟᱡ, ᱥᱟᱭᱠᱮᱞ ᱞᱮᱵᱮᱫ ᱦᱩᱭᱩᱜᱼᱟ᱾ ᱫᱟᱲᱮ ᱚᱠᱚᱭ ᱞᱟᱹᱜᱤᱫ ᱮᱢ ᱞᱟᱜᱟᱣ ᱮᱫᱟ? ᱡᱤᱥᱩ ᱢᱟᱹᱥᱤ ᱞᱟᱹᱜᱤᱫ ᱮᱢ ᱞᱟᱜᱟᱣ ᱮᱫᱟ᱾ ᱟᱢᱟᱜ ᱜᱚᱴᱟ ᱫᱟᱲᱮ ᱛᱮᱢ ᱫᱩᱞᱟᱹᱲ ᱤᱫᱤ ᱠᱟᱱᱟ᱾ ᱟᱢᱨᱮᱱ ᱜᱤᱫᱽᱨᱟᱹ ᱦᱚᱸᱭ ᱛᱟᱲᱟᱢ ᱤᱫᱤᱭᱮᱫ ᱠᱟᱱ ᱠᱷᱟᱡ, ᱤᱥᱥᱚᱨ ᱱᱚᱡᱚᱨ ᱨᱮ ᱩᱱᱤ ᱫᱚ ᱪᱮᱫ ᱦᱩᱭᱩᱜ ᱠᱟᱱᱟ? ᱫᱟᱲᱮᱭ ᱞᱟᱜᱟᱣ ᱮᱫᱟ᱾ ᱟᱢᱨᱮᱱ ᱚᱲᱟᱜ ᱦᱚᱲ ᱦᱚᱸ ᱚᱱᱟ ᱜᱤᱨᱡᱟᱹ ᱴᱷᱟᱹᱭ ᱛᱮᱢ ᱤᱫᱤᱭᱮᱫᱮ ᱠᱟᱱ ᱠᱷᱟᱡ, ᱫᱟᱲᱮ ᱞᱟᱜᱟᱜ ᱠᱟᱱᱟ, ᱛᱟᱲᱟᱢ ᱤᱫᱤᱭᱮᱫᱟᱭ, ᱫᱟᱲᱮᱭ ᱞᱟᱜᱟᱣ ᱮᱫᱟ᱾ ᱠᱚᱭ ᱡᱚᱝ ᱞᱟᱹᱜᱤᱫ ᱟᱯᱟᱱ ᱟᱹᱯᱤᱱ ᱠᱟᱹᱢᱤ ᱵᱟᱹᱜᱤ ᱠᱟᱛᱮ ᱟᱨ ᱢᱤᱫᱴᱷᱮᱡ ᱯᱮ ᱠᱚᱭ ᱡᱚᱝ ᱮᱫ ᱠᱟᱱ, ᱚᱱᱟ ᱫᱚ ᱫᱟᱲᱮ ᱯᱮ ᱞᱟᱜᱟᱣ ᱮᱫᱟ᱾ ᱛᱚᱵᱮ ᱜᱚᱴᱟ ᱫᱟᱲᱮ ᱛᱮᱢ ᱫᱩᱞᱟᱹᱲ ᱤᱫᱤ ᱠᱟᱱ ᱜᱮᱭᱟ᱾ ᱱᱚᱣᱟ ᱠᱟᱱ ᱜᱮᱭᱟ ᱜᱚᱴᱟ ᱚᱱᱛᱚᱨ ᱛᱮ, ᱜᱚᱴᱟ ᱡᱤᱣᱤ ᱛᱮ, ᱜᱚᱴᱟ ᱢᱚᱱ ᱛᱮ ᱤᱥᱥᱚᱨ ᱫᱩᱞᱟᱹᱲ ᱫᱚ᱾ ᱫᱩᱞᱟᱹᱲᱤᱭᱟᱹ ᱵᱚᱭᱦᱟ ᱢᱤᱥᱨᱟ, ᱢᱟ ᱛᱮᱦᱮᱧ ᱡᱟᱦᱟᱸ ᱴᱷᱟᱹᱭ, ᱡᱟᱦᱟᱸ ᱡᱟᱭᱜᱟ ᱨᱮᱜᱮ ᱟᱢ ᱢᱮᱱᱟᱢ, ᱤᱥᱥᱚᱨ ᱫᱚ ᱟᱢ ᱡᱟᱹᱨᱩᱲᱮ ᱧᱮᱞᱮᱫ ᱢᱮ ᱠᱟᱱᱟ᱾ ᱟᱢ ᱩᱱᱤ ᱱᱚᱡᱚᱨ ᱨᱮ ᱟᱹᱰᱤ ᱫᱟᱢ ᱟᱹᱱᱤᱡ ᱠᱟᱱᱟᱢ᱾ ᱛᱮᱦᱮᱧ ᱟᱢ ᱢᱤᱫᱴᱮᱱ ᱫᱷᱟᱹᱨᱛᱤ ᱛᱟᱲᱟᱢ ᱴᱩᱰᱟᱹᱝ ᱨᱮᱭᱟᱜ ᱟᱹᱰᱤ ᱢᱚᱡᱽ ᱠᱟᱹᱢᱤ ᱨᱮ ᱢᱤᱫᱴᱮᱡ ᱢᱟᱱᱚᱛᱟᱱ ᱦᱚᱲ ᱠᱟᱱᱟᱢ, ᱢᱤᱫᱴᱮᱡ ᱡᱚᱛᱚᱣᱟᱜ ᱛᱮ ᱯᱚᱨᱤᱯᱩᱨᱚᱱ ᱦᱚᱲ ᱠᱟᱱᱟᱢ᱾ ᱢᱮᱱᱠᱷᱟᱱ ᱩᱱᱤ ᱢᱟᱛᱷᱟᱭ ᱞᱮᱠᱟ ᱟᱞᱚᱢ ᱜᱷᱚᱢᱚᱸᱰᱚᱜᱼᱟ, ᱟᱞᱚ ᱢᱚᱱ ᱨᱮ ᱚᱦᱚᱝᱠᱟᱨᱮᱢ ᱟᱹᱜᱩᱭ ᱛᱟᱢᱟ, ᱟᱨ ᱟᱢᱟᱜ ᱜᱚᱴᱟ ᱚᱱᱛᱚᱨ, ᱢᱚᱱ, ᱡᱤᱣᱤ, ᱫᱟᱲᱮ ᱡᱚᱛᱚ ᱩᱱᱤ ᱤᱥᱥᱚᱨ ᱮᱢᱟᱣᱟᱭ ᱢᱮ᱾ ᱧᱮᱞ ᱢᱮ, ᱛᱮᱦᱮᱧ ᱚᱠᱟ ᱢᱮᱱᱟᱜ ᱛᱟᱢ, ᱚᱱᱟ ᱠᱷᱚᱡ ᱦᱚᱸᱭ ᱵᱷᱚᱨ ᱢᱟ᱾ ᱟᱨ ᱫᱩᱞᱟᱹᱲᱤᱭᱟᱹ ᱵᱚᱭᱦᱟ ᱢᱤᱥᱨᱟᱧ ᱢᱮᱱ ᱠᱮᱭᱟ, ᱟᱢ ᱡᱩᱫᱤ ᱠᱟᱹᱢᱤᱭᱮᱫ ᱛᱟᱢ, ᱢᱚᱡᱽᱫᱩᱨᱤᱢ ᱠᱟᱹᱢᱤᱭᱮᱫᱟ, ᱠᱟᱹᱴᱤᱡ ᱠᱟᱹᱴᱤᱡ ᱟᱢ ᱪᱟᱥ ᱫᱟ, ᱠᱟᱹᱴᱤᱡ ᱪᱟᱥᱟ ᱠᱟᱱᱟᱢ, ᱟᱨ ᱡᱟ ᱩᱰᱤᱡ ᱢᱤᱫ ᱵᱮᱞᱟ ᱯᱮ ᱡᱚᱢᱮᱫ ᱠᱟᱱ ᱨᱮᱦᱚᱸ, ᱩᱱᱤ ᱤᱥᱥᱚᱨ ᱡᱚᱛᱚᱣᱟᱜ ᱢᱚᱱ ᱚᱱᱛᱚᱨ ᱫᱟᱲᱮ ᱛᱮ ᱟᱢ ᱩᱱᱤ ᱤᱥᱥᱚᱨ ᱥᱟᱨᱦᱟᱣᱮ ᱯᱮ᱾ ᱜᱷᱟᱨᱚᱸᱡᱽ ᱨᱮᱱ ᱠᱚ ᱱᱚᱝᱠᱟ ᱛᱮᱦᱮᱧ ᱫᱷᱟᱹᱨᱛᱤ ᱛᱟᱲᱟᱢ ᱴᱩᱰᱟᱹᱝ ᱨᱮ ᱟᱵᱚ ᱛᱟᱲᱟᱢ ᱦᱩᱭᱩᱜ ᱛᱟᱵᱚᱱᱟ᱾ ᱛᱚᱵᱮ ᱟᱹᱱᱤᱡ ᱟᱵᱚᱣᱟᱜ ᱢᱤᱫᱴᱮᱱ ᱟᱥ ᱢᱮᱱᱟᱜ, ᱯᱨᱚᱵᱷᱩ ᱡᱤᱥᱩ ᱢᱟᱹᱥᱤ ᱤᱫᱤ ᱦᱤᱡᱩᱜ, ᱮᱱ ᱦᱤᱞᱳᱜ ᱞᱟᱹᱜᱤᱫ ᱱᱚᱣᱟ ᱫᱚ ᱟᱵᱚ ᱫᱚ ᱴᱤᱠᱤᱴ ᱵᱚᱱ ᱠᱟᱴᱟᱣ ᱠᱟᱜ ᱠᱟᱱᱟ᱾ ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱜᱟᱹᱰᱤ ᱨᱮᱭᱟᱜ ᱵᱚᱱ ᱥᱟᱯᱷᱟᱨ ᱫᱟ, ᱴᱨᱮᱱ ᱠᱚᱨᱮ ᱵᱚᱱ ᱪᱟᱞᱟᱜ ᱠᱟᱱᱟ, ᱴᱤᱠᱤᱴ ᱠᱟᱴᱟᱣ ᱦᱩᱭᱩᱜ ᱠᱟᱱᱟ᱾ ᱟᱨ ᱵᱟᱝᱠᱷᱟᱱ ᱪᱮᱫ ᱵᱚᱛᱚᱨ ᱢᱮᱱᱟᱜᱼᱟ? ᱴᱤᱴᱤ ᱫᱚᱭ ᱥᱟᱥᱟᱵᱟ, ᱯᱷᱟᱭᱤᱱ ᱮ ᱠᱟᱴᱟᱣᱟ, ᱦᱩᱭ ᱫᱟᱲᱮᱭᱟᱜᱼᱟ ᱡᱮᱦᱮᱞ ᱢᱮᱭᱟ ᱠᱚ᱾ ᱚᱱᱟ ᱤᱭᱟᱹᱛᱮ ᱛᱮᱦᱮᱧ ᱱᱚᱣᱟ ᱥᱤᱨᱢᱟ ᱨᱟᱡᱽ, ᱫᱷᱟᱹᱨᱛᱤ ᱵᱟᱹᱜᱤᱭᱟᱜ ᱵᱟᱫ ᱨᱮ ᱥᱤᱨᱢᱟ ᱨᱟᱡᱽ ᱪᱟᱞᱟᱜ ᱦᱩᱭᱩᱜᱼᱟ᱾ ᱱᱚᱣᱟ ᱞᱟᱹᱜᱤᱫ ᱜᱮ ᱛᱮᱦᱮᱧ ᱢᱟᱹᱥᱤ ᱞᱟᱝ ᱯᱟᱸᱡᱟᱣ ᱠᱟᱫᱮᱭᱟ᱾ ᱚᱱᱟ ᱤᱭᱟᱹᱛᱮ ᱛᱮᱦᱮᱧ ᱫᱚ ᱩᱱᱤ ᱫᱮᱵᱟ ᱥᱮᱵᱟ ᱛᱮ, ᱜᱚᱴᱟ ᱚᱱᱛᱚᱨ ᱛᱮ, ᱜᱚᱴᱟ ᱡᱤᱣᱤ ᱛᱮ, ᱜᱚᱴᱟ ᱢᱚᱱ ᱛᱮ, ᱜᱚᱴᱟ ᱫᱟᱲᱮ ᱛᱮ ᱯᱨᱚᱵᱷᱩ ᱡᱤᱥᱩ ᱢᱟᱹᱥᱤ, ᱥᱤᱥᱤᱨᱡᱟᱹᱣ ᱤᱥᱥᱚᱨ ᱵᱟᱵᱟ ᱫᱩᱞᱟᱹᱲ ᱠᱟᱛᱮ ᱴᱤᱠᱤᱴ ᱞᱟᱝ ᱵᱮᱱᱟᱣ ᱮᱫᱟ᱾ ᱫᱩᱞᱟᱹᱲᱤᱭᱟᱹ ᱵᱚᱭᱦᱟ ᱢᱤᱥᱨᱟ, ᱟᱢ ᱦᱚᱸ ᱛᱮᱦᱮᱧ ᱦᱩᱫᱤᱥ ᱢᱮ, ᱟᱢᱟᱜ ᱡᱤᱭᱚᱱ ᱫᱚ ᱟᱹᱰᱤ ᱫᱟᱢᱟᱱᱟᱜ ᱠᱟᱱᱟ᱾ ᱛᱮᱦᱮᱧ ᱦᱚᱸ ᱢᱟᱹᱥᱤ, ᱯᱨᱚᱵᱷᱩ ᱡᱤᱥᱩ ᱢᱟᱹᱥᱤ ᱟᱢ ᱞᱟᱹᱜᱤᱫ ᱮ ᱛᱤᱸᱜᱩ ᱟᱠᱟᱱᱟ, ᱟᱢᱮ ᱠᱚᱭᱚᱜ ᱦᱚᱨᱮᱫ ᱢᱮ ᱠᱟᱱᱟ᱾ ᱟᱨ ᱟᱢ ᱛᱮᱦᱮᱧ ᱵᱟᱹᱲᱤᱡ ᱵᱟᱹᱲᱤᱡ ᱠᱚ ᱛᱩᱞᱩᱡ ᱟᱢᱮᱢ ᱛᱤᱸᱜᱩ ᱵᱟᱲᱟᱭ ᱠᱟᱱᱟ, ᱵᱟᱹᱲᱤᱡ ᱦᱚᱲ ᱠᱚ ᱛᱩᱞᱩᱡ ᱥᱚᱝᱜᱚᱛᱤ ᱨᱮᱢ ᱛᱟᱦᱮᱱ ᱠᱟᱱᱟ, ᱵᱟᱹᱲᱤᱡ ᱦᱚᱲ ᱠᱚᱣᱟᱜ ᱡᱷᱩᱸᱰ ᱨᱮᱢ ᱛᱟᱦᱮᱱ ᱠᱟᱱᱟ, ᱟᱨ ᱵᱟᱹᱲᱤᱡ ᱚᱠᱟ ᱴᱷᱮᱡ ᱠᱚ ᱜᱟᱞᱢᱟᱨᱟᱜ ᱠᱟᱱ ᱚᱱᱟ ᱠᱚᱜᱮᱢ ᱪᱮᱫ ᱫᱟ, ᱚᱱᱟᱢ ᱟᱸᱡᱚᱢ ᱫᱟ, ᱟᱨ ᱟᱢᱟᱜ ᱡᱤᱭᱚᱱ ᱨᱮ ᱚᱱᱟᱢ ᱞᱟᱹᱜᱩᱭᱮᱫᱟ᱾ ᱛᱮᱦᱮᱧ ᱟᱫᱚ ᱟᱢ ᱦᱩᱫᱤᱥ ᱢᱮ, ᱟᱢ ᱢᱚᱛᱚᱡ ᱛᱮᱦᱮᱧ ᱱᱚᱣᱟ ᱵᱷᱤᱰᱤᱭᱳ ᱧᱮᱞ ᱵᱟᱫᱽ ᱨᱮ ᱟᱢ ᱢᱚᱛᱚᱡ ᱨᱮ ᱥᱮᱱ ᱠᱟᱛᱮ ᱢᱤᱫ ᱫᱤᱱ ᱦᱚᱲ ᱠᱚᱣᱟᱜ ᱵᱷᱤᱲ ᱨᱮ ᱵᱟᱝ, ᱢᱤᱫ ᱫᱤᱱ ᱟᱢ ᱢᱚᱛᱚᱡ ᱨᱮ ᱛᱟᱦᱮᱸ ᱠᱟᱛᱮ ᱟᱢ ᱱᱚᱣᱟ ᱦᱩᱫᱤᱥ ᱢᱮ, ᱪᱮᱫ ᱥᱚᱥᱛᱚᱨ ᱨᱮᱭᱟᱜ ᱠᱟᱛᱷᱟ, ᱪᱮᱫ ᱢᱟᱛᱷᱟᱭᱟᱜ ᱡᱤᱭᱚᱱ ᱠᱷᱚᱱ ᱤᱧᱟᱹᱜ ᱡᱤᱭᱚᱱ ᱨᱮ ᱚᱱᱠᱟ ᱡᱟᱹᱨᱩᱲ ᱠᱟᱱ ᱜᱮᱭᱟ? ᱥᱟᱹᱨᱤ ᱜᱮ ᱟᱢ ᱦᱩᱫᱤᱥ ᱞᱮᱜᱟᱭ ᱢᱮ, ᱟᱢᱟᱜ ᱢᱚᱱ ᱚᱱᱛᱚᱨ ᱪᱮᱫ ᱮ ᱢᱮᱛᱟᱢ ᱠᱟᱱᱟ? ᱫᱷᱟᱹᱨᱛᱤ ᱛᱟᱲᱟᱢ ᱴᱩᱰᱟᱹᱝ ᱵᱟᱫᱽ ᱨᱮ, ᱵᱟᱹᱲᱤᱡᱟᱜ ᱠᱟᱹᱢᱤ ᱵᱟᱫᱽ ᱢᱤᱫᱴᱮᱱ ᱱᱚᱨᱚᱠ ᱵᱮᱱᱟᱣ ᱟᱠᱟᱱᱟ ᱥᱚᱭᱛᱟᱱ ᱟᱨ ᱩᱱᱤ ᱨᱮᱱ ᱫᱩᱛ ᱠᱚ ᱞᱟᱹᱜᱤᱫ᱾ ᱟᱨ ᱚᱠᱚᱭ ᱵᱟᱹᱲᱤᱡ ᱠᱚ ᱠᱟᱹᱢᱤᱭᱮᱫ ᱠᱟᱱ, ᱩᱱᱠᱩ ᱠᱟᱱ ᱜᱮᱭᱟ ᱠᱚ ᱩᱱᱤ ᱨᱮᱱ ᱫᱩᱛ ᱫᱚ, ᱩᱱᱤ ᱨᱮᱱ ᱪᱮᱞᱟ ᱫᱚ᱾ ᱟᱨ ᱩᱱᱠᱩ ᱞᱟᱹᱜᱤᱫ ᱜᱮ ᱱᱚᱨᱚᱠ ᱟᱨ ᱥᱟᱹᱡᱟᱹᱭ ᱫᱚ ᱵᱮᱱᱟᱣ ᱠᱟᱱᱟ᱾ ᱢᱮᱱᱠᱷᱟᱱ ᱛᱮᱦᱮᱧ ᱟᱢ ᱫᱚ ᱚᱱᱠᱟᱢ ᱵᱟᱝ ᱠᱟᱱᱟ᱾ ᱛᱮᱦᱮᱧ ᱡᱟᱦᱟᱸ ᱫᱤᱥᱚᱢ ᱠᱷᱚᱡ ᱜᱮ ᱟᱢ ᱢᱮᱱᱟᱢ, ᱤᱧ ᱫᱚ ᱵᱟᱹᱧ ᱧᱮᱞ ᱫᱟᱲᱮᱭᱟᱢ ᱠᱟᱱᱟ ᱱᱚᱣᱟ ᱵᱷᱤᱰᱤᱭᱳ ᱠᱷᱚᱡ, ᱱᱚᱣᱟ ᱴᱷᱟᱹᱭ ᱠᱷᱚᱡ, ᱢᱮᱱᱠᱷᱟᱱ ᱯᱨᱚᱵᱷᱩ ᱡᱤᱥᱩ ᱢᱟᱹᱥᱤ ᱱᱚᱡᱚᱨ ᱨᱮ ᱱᱚᱜᱼᱚᱭ ᱛᱤᱱᱟᱹᱜ ᱟᱹᱰᱤ ᱟᱢ ᱟᱨ ᱤᱧ ᱟᱹᱰᱤ ᱥᱩᱨ ᱥᱩᱨ ᱢᱮᱱᱟᱜ ᱞᱟᱝ, ᱚᱱᱠᱟᱜᱮ ᱡᱤᱥᱩ ᱢᱟᱹᱥᱤ ᱤᱥᱥᱚᱨ ᱵᱟᱵᱟ ᱟᱢᱮ ᱧᱮᱞᱮᱫ ᱢᱮ ᱠᱟᱱᱟ᱾ ᱪᱟᱦᱮ ᱟᱢ ᱠᱮᱢᱵᱳᱰᱤᱭᱟ ᱠᱷᱚᱱ ᱮᱢ ᱧᱮᱞᱮᱫ ᱠᱟᱱ, ᱤᱥᱥᱚᱨᱮᱢ ᱥᱟᱨᱦᱟᱣ ᱫᱮ ᱠᱟᱱ, ᱪᱟᱦᱮ ᱟᱢ ᱵᱟᱝᱞᱟᱫᱮᱥ ᱨᱮᱱ ᱠᱟᱱᱟᱢ, ᱪᱟᱦᱮ ᱟᱢ ᱱᱮᱯᱟᱞ ᱨᱮᱱ ᱠᱟᱱᱟᱢ, ᱪᱟᱦᱮ ᱟᱢ ᱵᱷᱟᱨᱚᱛ ᱨᱮᱱ ᱠᱟᱱᱟᱢ, ᱪᱟᱦᱮ ᱱᱚᱣᱟ ᱫᱷᱟᱹᱨᱛᱤ ᱨᱮᱭᱟᱜ ᱡᱟᱦᱟᱱ ᱠᱚᱱᱟ ᱨᱮᱜᱮ ᱟᱢ ᱛᱟᱦᱮᱸ ᱠᱟᱛᱮ ᱩᱱᱤ ᱤᱥᱥᱚᱨ ᱟᱢᱮᱢ ᱥᱮᱵᱟᱣᱟᱭ ᱠᱟᱱᱟ᱾ ᱟᱢ ᱫᱚ ᱟᱹᱰᱤ ᱥᱩᱨ, ᱱᱚᱜᱼᱚᱭ ᱪᱮᱫ ᱞᱮᱠᱟ ᱞᱟᱝ ᱠᱚᱭᱚᱜ ᱦᱚᱨ ᱠᱟᱱᱟ, ᱟᱞᱟᱝ ᱞᱟᱝ ᱧᱮᱞ ᱧᱟᱢ ᱠᱟᱱᱟ, ᱚᱱᱠᱟ ᱩᱱᱤ ᱟᱢᱮ ᱧᱮᱞᱮᱫ ᱢᱮ ᱠᱟᱱᱟ᱾ ᱟᱨ ᱟᱢ ᱦᱚᱨ ᱞᱟᱹᱜᱤᱫ ᱟᱢᱟᱜ ᱢᱚᱱ ᱚᱱᱛᱚᱨ ᱠᱚ ᱠᱚᱭᱚᱜ ᱮᱫᱟ᱾ ᱚᱱᱟ ᱤᱭᱟᱹᱛᱮ ᱛᱮᱦᱮᱧ ᱢᱚᱱ ᱚᱱᱛᱚᱨ ᱠᱚ ᱥᱟᱯᱲᱟᱣ ᱠᱟᱛᱮ ᱩᱱᱤ ᱤᱥᱥᱚᱨ ᱥᱟᱨᱦᱟᱣ ᱮᱢ᱾ ᱤᱥᱥᱚᱨ ᱜᱮ ᱱᱚᱣᱟ ᱠᱟᱛᱷᱟ ᱠᱚ ᱟᱸᱡᱚᱢ ᱠᱟᱛᱮ, ᱱᱚᱣᱟ ᱠᱟᱛᱷᱟ ᱨᱮᱭᱟᱜ ᱫᱟᱲᱮ ᱥᱮᱫ ᱞᱮᱠᱟᱛᱮ, ᱵᱷᱚᱨ ᱟᱨ ᱥᱟᱹᱦᱟᱹᱭ ᱥᱮᱫ ᱞᱮᱠᱟᱛᱮ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱤᱥᱥᱚᱨᱮ ᱥᱟᱨᱦᱟᱣ ᱠᱚᱜ ᱢᱟ᱾ ᱦᱟᱞᱮᱞᱩᱭᱟ, ᱟᱢᱮᱱ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱥᱚᱜ ᱠᱟᱹᱱᱟᱹᱧ ᱱᱚᱣᱟ ᱵᱷᱤᱰᱤᱭᱳ ᱧᱮᱞ ᱠᱟᱛᱮ ᱟᱢ ᱢᱚᱱ ᱚᱱᱛᱚᱨ ᱨᱮ ᱟᱹᱰᱤ ᱢᱚᱡᱽ ᱮᱢ ᱪᱮᱫ ᱟᱠᱟᱫᱼᱟ, ᱟᱢᱟᱜ ᱢᱚᱱ ᱚᱱᱛᱚᱨ ᱨᱮ ᱢᱤᱫᱴᱮᱱ ᱱᱟᱣᱟ ᱩᱥᱠᱩᱨ ᱦᱮᱡ ᱟᱠᱟᱱᱟ᱾ ᱟᱨ ᱥᱟᱹᱨᱤᱜᱮ ᱤᱥᱥᱚᱨᱟᱜ ᱵᱷᱚᱨ ᱟᱢ ᱫᱚᱢ ᱧᱟᱢᱟ, ᱟᱢᱮ ᱫᱟᱭᱟᱣᱟᱢᱟ, ᱵᱷᱚᱨ ᱢᱟᱭ᱾ ᱟᱫᱚ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱟᱨ ᱢᱤᱫᱴᱤᱡ ᱵᱷᱤᱰᱤᱭᱳ ᱨᱮᱵᱚᱱ ᱧᱟᱯᱟᱢᱟ, ᱚᱠᱟ ᱫᱚ ᱢᱤᱫᱴᱮᱱ ᱟᱹᱰᱤ ᱫᱟᱢᱟᱱᱟᱜ ᱠᱟᱛᱷᱟ ᱠᱚ ᱨᱚᱲᱚᱜᱚᱜ᱾ ᱟᱨ ᱤᱧ ᱞᱟᱹᱭ ᱠᱮᱭᱟ, ᱱᱚᱣᱟ ᱵᱷᱤᱰᱤᱭᱳ ᱵᱟᱢ ᱥᱟᱵᱥᱠᱨᱟᱭᱤᱵ ᱠᱟᱜᱼᱟ, ᱢᱟ ᱥᱟᱵᱥᱠᱨᱟᱭᱤᱵ ᱢᱮ, ᱟᱨ ᱜᱟᱛᱮ ᱯᱮᱲᱟ ᱠᱚ ᱥᱮᱭᱟᱨ ᱠᱚ, ᱟᱨᱮᱢ ᱥᱟᱵᱥᱠᱨᱟᱭᱤᱵ ᱠᱟᱜ ᱠᱷᱟᱡ ᱡᱚᱛᱚ ᱵᱷᱤᱰᱤᱭᱳ ᱠᱚ ᱧᱮᱞ ᱢᱮ, ᱡᱮᱢᱚᱱ ᱩᱱᱤ ᱟᱢᱮ ᱵᱟᱭᱟᱣᱟᱢ, ᱟᱢᱮ ᱟᱹᱭᱩᱨ ᱢᱮ, ᱩᱱᱤᱭᱟᱜ ᱡᱤᱭᱚᱱ ᱡᱚᱲᱟᱣ ᱟᱠᱟᱱ ᱛᱟᱦᱮᱸᱱ᱾ ᱛᱚᱵᱮ ᱧᱟᱯᱟᱢ ᱠᱟᱱᱟ ᱵᱚᱱ ᱟᱨ ᱢᱤᱫᱴᱮᱱ ᱵᱷᱤᱰᱤᱭᱳ ᱨᱮ᱾ ᱢᱟ ᱟᱯᱮ ᱡᱚᱛᱚ ᱜᱷᱟᱨᱚᱸᱡᱽ ᱨᱮ ᱥᱩᱞᱩᱠ, ᱨᱟᱹᱥᱠᱟᱹ, ᱡᱩᱨᱤᱯᱟᱹᱨᱤ ᱢᱤᱞᱟᱹᱣ ᱠᱟᱛᱮ ᱤᱥᱥᱚᱨ ᱴᱷᱮᱡ ᱦᱤᱡᱩᱜ ᱯᱮ ᱟᱨ ᱢᱤᱫᱴᱮᱡ ᱫᱮᱣᱟ ᱥᱮᱣᱟ ᱨᱮ ᱛᱟᱦᱮᱱ ᱯᱮ᱾ ᱩᱱᱤ ᱢᱟᱱᱚᱛ ᱯᱮ ᱜᱚᱴᱟ ᱚᱱᱛᱚᱨ ᱛᱮ, ᱜᱚᱴᱟ ᱡᱤᱣᱤ ᱛᱮ, ᱜᱚᱴᱟ ᱢᱚᱱ ᱛᱮ, ᱜᱚᱴᱟ ᱫᱟᱲᱮ ᱛᱮ᱾ ᱯᱨᱚᱵᱷᱩ ᱡᱤᱥᱩ ᱢᱟᱹᱥᱤ ᱟᱵᱚᱨᱮᱱ ᱟᱹᱰᱤ ᱩᱥᱟᱹᱨᱟ ᱦᱤᱡᱩᱜᱼᱟ, ᱱᱚᱝᱠᱟ ᱥᱚᱥᱛᱚᱨᱮ ᱜᱚᱦᱟᱭ ᱫᱟ᱾ ᱱᱚᱣᱟ ᱠᱚ ᱯᱟᱹᱛᱭᱟᱹᱣ ᱠᱟᱛᱮ ᱜᱮ ᱢᱟ ᱠᱚᱭ ᱡᱚᱝ ᱨᱮ ᱛᱟᱦᱮᱱ ᱛᱟᱵᱚᱱ ᱯᱮ᱾ ᱟᱯᱮ ᱡᱚᱛᱚ ᱠᱚ ᱡᱤᱥᱩ ᱢᱟᱨᱟᱝ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ, ᱢᱩᱪᱟᱹᱫ ᱦᱟᱹᱵᱤᱡ ᱛᱮᱦᱮᱧᱟᱜ ᱵᱷᱤᱰᱤᱭᱳᱢ ᱧᱮᱞ ᱠᱟᱜ ᱞᱟᱹᱜᱤᱫ ᱟᱹᱰᱤ ᱟᱹᱰᱤ ᱥᱟᱨᱦᱟᱣ᱾ ᱛᱮᱦᱮᱧᱟᱜ ᱵᱷᱤᱰᱤᱭᱳ ᱦᱚᱛᱮᱛᱮ ᱤᱥᱥᱚᱨ ᱪᱮᱫ ᱮ ᱜᱟᱞᱢᱟᱨᱟᱣ ᱠᱟᱜᱼᱟ ᱟᱢ ᱛᱩᱞᱩᱡ, ᱢᱟ ᱠᱚᱢᱮᱱᱴ ᱵᱚᱠᱥ ᱨᱮ ᱚᱞ ᱢᱮ ᱟᱨ ᱞᱟᱭᱤᱠ ᱢᱮ ᱟᱨ ᱜᱟᱛᱮ ᱯᱮᱲᱟ ᱠᱚ ᱴᱷᱮᱡ ᱥᱮᱭᱟᱨ ᱢᱮ ᱟᱨ ᱵᱟᱢ ᱥᱟᱵᱥᱠᱨᱟᱭᱤᱵ ᱠᱟᱜᱼᱟ, ᱡᱟᱹᱨᱩᱲ ᱛᱮᱜᱮ ᱥᱟᱵᱥᱠᱨᱟᱭᱤᱵ ᱢᱮ᱾ ᱛᱚᱵᱮ ᱧᱟᱯᱟᱢ ᱠᱟᱱᱟ ᱵᱚᱱ ᱟᱨ ᱢᱤᱫᱴᱮᱡ ᱱᱟᱣᱟ ᱵᱷᱤᱰᱤᱭᱳ ᱨᱮ, ᱚᱠᱟ ᱫᱚ ᱥᱟᱯᱲᱟᱣ ᱴᱷᱤᱠ ᱟᱠᱟᱱ᱾ ᱟᱯᱮ ᱡᱚᱛᱚ ᱠᱚ ᱡᱤᱥᱩ ᱢᱟᱨᱟᱝ᱾